ᱦᱩᱫᱤᱥ ᱦᱟᱛᱟᱣ ᱠᱟᱛᱮ ᱥᱩᱨ ᱥᱟᱺᱜᱤᱧ ᱠᱷᱚᱱ ᱦᱮᱡ ᱥᱮᱴᱮᱨ ᱟᱠᱟᱱ ᱜᱚ ᱵᱟᱵᱟ, ᱫᱟᱹᱭ ᱫᱟᱫᱟ, ᱵᱚᱭᱦᱟ ᱢᱤᱥᱤ ᱠᱚ, ᱟᱞᱮ ᱢᱩᱨᱢᱩ ᱨᱩᱥᱤᱠᱟ ᱜᱟᱭᱟᱱ ᱢᱟᱸᱰᱣᱟ ᱯᱟᱦᱴᱟ ᱠᱷᱚᱱ ᱛᱟᱦᱮᱸᱭᱮᱱᱟ ᱥᱟᱭ ᱥᱟᱭ ᱜᱚᱰ ᱡᱚᱦᱟᱨ᱾ ᱟᱨ ᱟᱞᱮ ᱠᱷᱚᱱ ᱦᱩᱰᱤᱧ ᱦᱩᱰᱤᱧ ᱢᱟᱹᱭ ᱵᱟᱹᱵᱩ ᱛᱟᱠᱚ ᱫᱚ ᱟᱞᱮᱭᱟᱜ ᱚᱱᱛᱚᱨ ᱯᱮᱨᱮᱡ ᱫᱩᱞᱟᱹᱲ ᱮᱢ ᱪᱟᱞ ᱠᱟᱛᱮ ᱢᱟ ᱮᱱᱠᱷᱟᱱ ᱮᱛᱚᱦᱚᱵ ᱟᱯᱮᱭᱟᱜ ᱚᱠᱛᱚ ᱫᱚ ᱥᱟᱶᱮᱱᱟ᱾ ᱵᱤᱥᱥᱚᱱᱟᱛᱷ ᱢᱩᱨᱢᱩᱣᱟᱜ ᱜᱚᱢᱠᱮ ᱛᱟᱹᱠᱤᱱᱟᱜ ᱚᱱᱚᱞ ᱯᱩᱛᱷᱤ ᱥᱩᱠ ᱥᱟᱱᱛᱤ ᱢᱮᱛᱛᱟ, ᱥᱩᱠ ᱥᱟᱱᱛᱤ ᱢᱮᱛᱛᱟ᱾ ᱵᱟᱹᱱᱩᱜᱼᱟ ᱥᱩᱠ, ᱵᱟᱹᱱᱩᱜᱼᱟ ᱥᱟᱱᱛᱤ᱾ ᱟᱵᱚ ᱫᱤᱥᱚᱢ ᱨᱮ UCC ᱠᱚ ᱞᱟᱜᱟᱭᱮᱫᱟ᱾ UCC ᱢᱟᱱᱮ ᱢᱤᱫ ᱡᱟᱹᱛᱤ ᱢᱤᱫ ᱫᱷᱚᱨᱢᱚ᱾ UCC ᱨᱮᱱᱟᱜ ᱩᱯᱨᱩᱢ ᱫᱚ ᱦᱩᱭᱩᱜ ᱠᱟᱱᱟ ᱟᱵᱚ ᱫᱤᱥᱚᱢ ᱨᱮ ᱥᱟᱱᱛᱟᱲ ᱪᱮ ᱟᱹᱫᱤᱵᱟᱹᱥᱤ ᱫᱚ ᱵᱟᱝᱵᱚᱱ ᱛᱟᱦᱮᱱᱟ, ᱟᱵᱚ ᱫᱚᱠᱚ ᱵᱮᱱᱟᱣ ᱵᱚᱱᱟ ᱦᱤᱱᱫᱩ᱾ ᱵᱚᱭᱦᱟ ᱠᱚ, ᱱᱤᱛᱚᱜ ᱦᱚᱸ ᱚᱠᱛᱚ ᱢᱮᱱᱟᱜ ᱜᱮᱭᱟ, ᱫᱮᱞᱟ ᱵᱟᱧᱪᱟᱜ ᱞᱮᱠᱟᱱ ᱦᱚᱨ ᱛᱮᱵᱚᱱ ᱥᱩᱛᱩᱜᱚᱜᱼᱟ᱾ ᱫᱤᱥᱚᱢ ᱦᱚᱲ ᱥᱩᱛᱩᱜ ᱢᱟᱨᱟᱝ ᱱᱤᱭᱟᱢ ᱨᱮᱱ ᱜᱤᱫᱽᱨᱟᱹ ᱯᱟᱹᱭᱞᱟᱹ ᱥᱩᱛᱩᱜ ᱞᱟᱦᱟᱭᱮᱢ ᱥᱮ᱾ ᱫᱮᱨᱮ ᱵᱟᱹᱵᱩ, ᱟᱯᱮ ᱠᱩᱲᱤ ᱦᱚᱯᱚᱱ ᱫᱚ ᱠᱟᱛᱷᱟ ᱜᱮ ᱵᱟᱝ ᱯᱮ ᱵᱩᱡᱟ᱾ ᱜᱤᱫᱟᱹᱨ ᱯᱤᱫᱟᱹᱨ ᱫᱚ ᱟᱯᱮ ᱯᱮ ᱥᱚᱛᱚᱜ ᱠᱚᱣᱟ ᱟᱨ ᱟᱯᱮ ᱫᱚ ᱟᱞᱮ ᱞᱮ ᱥᱚᱛᱚᱜ ᱠᱟᱯᱮᱭᱟ᱾ ᱢᱟ ᱛᱚᱵᱮ, ᱦᱮᱢ ᱟᱹᱪᱩᱨᱤᱧ ᱢᱮ, ᱦᱚᱵᱚᱨ ᱟᱹᱪᱩᱨᱤᱧ ᱢᱮ᱾ ᱫᱮᱨᱮ ᱵᱟᱹᱵᱩ, ᱟᱯᱮ ᱠᱩᱲᱤ ᱦᱚᱯᱚᱱ ᱫᱚ ᱠᱟᱛᱷᱟ ᱜᱮ ᱵᱟᱝ ᱯᱮ ᱵᱩᱡᱟ᱾ ᱱᱤᱛᱚᱜ ᱫᱚ ᱱᱟᱦᱚᱭ ᱵᱟᱹᱧ ᱦᱮᱢᱮᱫ ᱢᱮᱭᱟ, ᱵᱟᱹᱧ ᱦᱚᱵᱚᱨᱮᱫ ᱢᱮᱭᱟ, ᱢᱮᱱᱠᱷᱟᱱ ᱫᱤᱥᱟᱹᱭ ᱢᱮᱥᱮ, ᱪᱷᱟᱢᱰᱟ ᱞᱟᱛᱟᱨ ᱫᱟᱹᱣᱲᱟᱹ ᱪᱮᱛᱟᱱ ᱠᱷᱚᱱ ᱦᱮᱢ ᱠᱟᱛᱮᱧ ᱟᱬᱜᱚ ᱟᱠᱟᱫ ᱢᱮᱭᱟ ᱥᱮ ᱵᱟᱝᱟ? ᱨᱟᱹᱦᱤ ᱪᱟᱹᱣᱰᱟᱹᱞ ᱵᱟᱯᱞᱟ ᱜᱮ ᱵᱟᱝ ᱠᱟᱱ ᱛᱟᱞᱟᱝᱟ, ᱟᱞᱟᱝ ᱢᱟ ᱠᱚᱸᱰᱮᱞ ᱧᱟᱯᱟᱢ ᱦᱚᱲ᱾ ᱫᱮᱨᱮ ᱵᱟᱹᱵᱩ, ᱱᱩᱠᱩ ᱫᱤᱥᱚᱢ ᱦᱚᱲ ᱥᱟᱢᱟᱝ ᱨᱮ ᱤᱧᱟᱹᱜ ᱞᱟᱡᱟᱢ ᱜᱚᱦᱚᱲ ᱠᱮᱫᱟ᱾ ᱡᱚᱛᱚ ᱦᱚᱲ ᱠᱚ ᱵᱩᱡᱽ ᱠᱮᱫᱟ ᱯᱷᱟᱱᱰᱟ ᱟᱨ ᱯᱷᱟᱹᱱᱤ ᱫᱚ ᱟᱹᱠᱤᱱ ᱛᱮ ᱧᱟᱯᱟᱢ ᱵᱟᱦᱟ ᱥᱟᱶᱟᱭ᱾ ᱫᱮᱱᱮ, ᱫᱮᱱᱮ, ᱜᱤᱫᱽᱨᱟᱹ ᱫᱚ ᱤᱢᱟᱹᱧ ᱢᱮᱥᱮ, ᱟᱨ ᱟᱢ ᱫᱚ ᱱᱚᱰᱮ ᱠᱷᱚᱱ ᱪᱟᱞᱟᱜ ᱢᱮ, ᱵᱟᱠᱷᱟᱱ ᱟᱨᱦᱚᱸ ᱪᱮᱫ ᱠᱚᱪᱚᱢ ᱞᱟᱹᱭ ᱯᱚᱥᱟᱜ ᱜᱚᱫ ᱠᱟᱜᱼᱟ᱾ ᱦᱮᱸ ᱢᱟ, ᱚᱲᱟᱜ ᱫᱚᱧ ᱟᱲᱟᱜ ᱦᱚᱴᱚ ᱠᱟᱛᱟᱢ ᱠᱟᱱᱟ᱾ ᱤᱱᱟᱹ ᱫᱚ ᱪᱷᱟᱢᱰᱟ ᱞᱟᱛᱟᱨ ᱫᱟᱹᱣᱲᱟᱹ ᱪᱮᱛᱟᱱ ᱠᱷᱚᱱᱟᱜ ᱦᱮᱢ ᱟᱬᱜᱚ ᱡᱚᱝᱟᱢ, ᱦᱚᱵᱚᱨ ᱟᱬᱜᱚ ᱡᱚᱝᱟᱢ᱾ ᱢᱟᱹᱭᱜᱟ, ᱢᱟᱹᱭᱜᱟ, ᱦᱟᱯᱮ ᱛᱤᱸᱜᱩᱱ ᱢᱮ᱾ ᱥᱟᱹᱨᱤ ᱠᱟᱛᱷᱟᱧ ᱞᱟᱹᱭᱮᱜᱼᱟ, ᱱᱚᱰᱮ ᱠᱷᱚᱱ ᱩᱰᱩᱠ ᱪᱟᱞᱟᱜ ᱫᱚ ᱵᱟᱹᱧ ᱢᱮᱛᱟᱢ ᱠᱟᱱᱟ᱾ ᱮ ᱵᱤᱴᱤ, ᱵᱤᱴᱤ ᱜᱚ, ᱢᱟᱥᱮ ᱮᱸᱜᱟᱛᱮ ᱡᱳᱨ ᱛᱮ ᱢᱤᱫ ᱫᱷᱟᱣ ᱨᱟᱜᱽ ᱢᱮ᱾ ᱢᱮᱛᱟᱢ ᱠᱟᱹᱱᱟᱹᱧ, ᱤᱧ ᱨᱮᱱ ᱜᱤᱫᱽᱨᱟᱹ ᱟᱞᱚᱢ ᱨᱟᱜ ᱦᱚᱪᱚᱭᱮᱭᱟ᱾ ᱟᱢᱮᱢ ᱧᱤᱨ ᱠᱟᱱᱟ, ᱦᱤᱨᱚᱢ ᱢᱮ ᱦᱤᱡᱩᱜᱼᱟᱭ, ᱩᱱᱤ ᱠᱤ ᱟᱨᱮ ᱵᱟᱹᱯᱩᱲᱤ ᱟᱭᱟ? ᱦᱟᱴᱟ, ᱡᱚᱱᱚᱜ, ᱴᱷᱮᱠᱟ, ᱰᱟᱹᱞᱤ, ᱡᱚᱛᱚ ᱜᱮᱭ ᱦᱟᱹᱴᱤᱧ ᱟᱭᱟ᱾ ᱚᱠᱚᱭ ᱞᱮᱠᱟᱱᱤᱡ, ᱚᱠᱚᱭ ᱞᱮᱠᱟᱱᱤᱡ ᱮᱨᱟᱭ ᱦᱤᱡᱩᱜ ᱠᱟᱱᱟ, ᱧᱮᱞᱮ ᱠᱟᱹᱱᱟᱹᱧ᱾ ᱫᱮᱱᱮ, ᱫᱮᱱᱮ, ᱜᱤᱫᱽᱨᱟᱹᱢ ᱠᱟᱭ ᱛᱤᱧ ᱢᱮ᱾ ᱠᱟᱱᱟ᱾ ᱪᱮᱫ ᱞᱮᱠᱟ ᱦᱤᱡᱩᱜ ᱠᱟᱱᱟ, ᱡᱩᱫᱤ ᱞᱚᱞᱚ ᱫᱟᱜ ᱢᱚᱞᱚᱝ ᱠᱷᱚᱱᱟᱜ ᱵᱟᱹᱧ ᱫᱩᱞ ᱟᱬᱜᱚ ᱠᱟᱜ᱾ ᱢᱮᱱᱠᱷᱟᱱ ᱤᱧ ᱛᱚ ᱪᱟᱞᱟᱜ ᱦᱩᱭᱩᱜ ᱛᱤᱧᱟ᱾ ᱵᱟᱝ, ᱟᱢ ᱦᱚᱸ ᱵᱟᱹᱧ ᱪᱟᱞᱟᱣ ᱦᱚᱪᱚ ᱟᱢᱟ᱾ ᱚᱲᱟᱜ ᱠᱷᱚᱱ ᱫᱩᱣᱟᱹᱨ ᱮᱢ ᱩᱰᱩᱠ ᱞᱮᱱᱠᱷᱟᱱ ᱚᱱᱟ ᱵᱟᱱᱟᱨ ᱡᱟᱸᱜᱟ ᱥᱤᱠᱲᱤ ᱛᱮ ᱛᱚᱞ ᱠᱟᱛᱮ ᱠᱚᱪᱟ ᱨᱮᱭᱟᱜ ᱥᱤᱧ ᱠᱷᱩᱱᱴᱤ ᱨᱤᱧ ᱛᱚᱞ ᱠᱟᱢᱟ᱾ 12ᱴᱟ 5 ᱨᱮ ᱵᱟᱡᱟᱣ ᱛᱟᱢᱟ᱾ 12ᱴᱟ ᱵᱟᱡᱟᱣᱮᱱ ᱛᱮᱜᱮ ᱛᱚ ᱢᱚᱱᱮ ᱡᱤᱣᱤ ᱫᱚ ᱪᱷᱟᱴᱯᱟᱴᱟᱜ ᱠᱟᱱ ᱛᱤᱧᱟ᱾ ᱚᱞ ᱤᱛᱩᱱ ᱟᱥᱲᱟ ᱨᱮ ᱚᱞ ᱪᱤᱠᱤ ᱯᱟᱹᱴᱷᱩᱣᱟᱹ ᱠᱚᱠᱚ ᱫᱩᱲᱩᱵ ᱟᱠᱟᱱᱟ᱾ ᱫᱮᱱ, ᱫᱮᱱ ᱜᱳ, ᱫᱟᱠᱟ ᱮᱢ ᱜᱚᱫ ᱟᱹᱧ ᱢᱮᱥᱮ᱾ ᱦᱮᱸ, ᱟᱨ ᱱᱤᱛᱚᱜ ᱜᱮ ᱫᱟᱠᱟ ᱡᱚᱢ ᱠᱟᱛᱮ ᱥᱟᱭᱠᱮᱞ ᱨᱮ ᱫᱮᱡ ᱠᱟᱛᱮ ᱛᱟᱹᱦᱩᱧ ᱯᱮᱴᱮᱞ ᱠᱟᱜᱼᱟ᱾ ᱪᱮᱫ ᱡᱟᱱᱛᱮ ᱚᱞ ᱪᱤᱠᱤ ᱛᱟᱢ ᱩᱞᱴᱟᱹ ᱥᱟᱱᱛᱟᱲ? ᱨᱚᱵᱤᱵᱟᱨ ᱨᱮ ᱥᱠᱩᱞ ᱠᱚᱞᱮᱡᱽ ᱪᱷᱩᱴᱤ ᱛᱟᱦᱮᱱᱟ ᱟᱨ ᱟᱯᱮ ᱠᱷᱟᱱ ᱫᱚ ᱚᱱᱟ ᱨᱚᱵᱤᱵᱟᱨ ᱨᱮ ᱚᱛ, ᱪᱚᱴ, ᱢᱩ, ᱜᱟᱹᱞᱟᱹ ᱵᱟᱝ ᱥᱮ? ᱟᱢ ᱫᱚ ᱪᱟᱞᱟᱜ ᱵᱟᱝ ᱦᱩᱭᱩᱜ ᱛᱟᱢᱟ᱾ ᱰᱷᱮᱨ ᱵᱟᱹᱵᱩ, ᱟᱯᱮ ᱠᱩᱲᱤ ᱦᱚᱯᱚᱱ ᱫᱚ ᱠᱟᱛᱷᱟ ᱜᱮ ᱵᱟᱝ ᱯᱮ ᱵᱩᱡᱟ᱾ ᱚᱱᱮ ᱫᱤᱠᱩᱣᱟᱜ ᱚᱞ ᱯᱟᱲᱦᱟᱣ ᱛᱮᱯᱮ ᱟᱸᱡᱚᱢ ᱦᱮᱣᱟ ᱟᱠᱟᱱ ᱛᱮ ᱱᱤᱡᱮᱨᱟᱜ ᱫᱚ ᱩᱞᱴᱟᱹ ᱯᱟᱞᱴᱟ ᱜᱮᱯᱮ ᱵᱩᱡᱷᱟᱹᱣᱟ᱾ ᱩᱞᱴᱟᱹ ᱦᱩᱭᱩᱜ ᱟᱨ ᱥᱚᱡᱷᱮ ᱦᱩᱭᱩᱜ, ᱚᱞ ᱪᱤᱠᱤ ᱥᱮᱬᱟ ᱨᱮᱭᱟᱜ ᱚᱱᱟ ᱜᱮ ᱡᱩᱫᱤ ᱞᱟᱹᱠᱛᱤ ᱢᱮᱱᱟᱜᱼᱟ, ᱩᱱᱠᱩ ᱚ ᱟ ᱨᱮᱱ ᱜᱤᱫᱽᱨᱟᱹ ᱠᱚ ᱥᱟᱶ ᱵᱷᱚᱨᱛᱤ ᱢᱮᱥᱟ ᱠᱟᱠᱚ ᱢᱮ᱾ ᱨᱚᱵᱤᱵᱟᱨ ᱫᱚ ᱠᱷᱟᱨᱟ ᱠᱷᱟᱹᱞᱤ ᱫᱤᱱ, ᱪᱷᱩᱴᱤ ᱛᱟᱦᱮᱸ ᱜᱮ ᱵᱩᱜᱤᱭᱟ᱾ ᱰᱷᱮᱨ ᱵᱟᱹᱵᱩ, ᱟᱯᱮ ᱠᱩᱲᱤ ᱦᱚᱯᱚᱱ ᱫᱚ ᱠᱟᱛᱷᱟ ᱜᱮ ᱵᱟᱝᱯᱮ ᱟᱢᱩᱡᱟ᱾ ᱟᱸᱡᱚᱢ ᱢᱮ ᱥᱟᱱᱛᱤ, ᱥᱤᱸᱜᱤ ᱱᱟᱝ ᱨᱮᱫᱚ ᱥᱤᱧᱮ ᱩᱯᱮᱞ ᱞᱮᱱᱟ, ᱱᱚᱣᱟ ᱡᱚᱞᱚᱠᱯᱩᱨᱤ ᱢᱟᱨᱥᱟᱞ ᱞᱮᱱᱟ᱾ ᱛᱮᱦᱮᱧ ᱢᱟᱦᱟ ᱨᱮ ᱯᱟᱹᱴᱷᱩᱣᱟᱹ ᱠᱚ ᱟᱹᱠᱤᱞ ᱮᱢᱟ ᱠᱚ ᱠᱷᱟᱱ ᱡᱟᱭᱡᱩᱜᱽ ᱰᱤᱜᱤ ᱢᱤᱜᱤ ᱜᱮ ᱛᱟᱦᱮᱱᱟ᱾ ᱚᱞ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ? ᱵᱟᱢ ᱧᱟᱢᱟ ᱪᱟᱹᱠᱨᱤ, ᱵᱟᱢ ᱧᱟᱢᱟ ᱪᱮᱫ᱾ ᱥᱟᱱᱛᱤ! ᱟᱢ ᱫᱚᱢ ᱦᱩᱭᱩᱜ ᱠᱟᱱᱟ ᱱᱩᱭ ᱥᱩᱠ ᱨᱟᱯᱟᱡᱽ ᱨᱮᱱ ᱚᱲᱟᱜ ᱜᱚᱢᱠᱮ᱾ ᱱᱚᱝᱠᱟᱱ ᱠᱟᱛᱷᱟ ᱞᱟᱹᱭ ᱫᱚ ᱢᱩᱨᱩᱠ ᱢᱟᱹᱱᱢᱤᱭᱟᱜ ᱩᱯᱨᱩᱢ ᱠᱟᱱᱟ᱾ ᱵᱚᱨᱚᱱ ᱟᱢᱟᱜ ᱦᱚᱸ ᱟᱢ ᱚᱞ ᱪᱤᱠᱤ ᱚᱞ ᱯᱟᱲᱦᱟᱣ ᱥᱮᱬᱟᱭ ᱢᱮ᱾ ᱵᱟᱹᱧ ᱦᱤᱴᱩᱣᱟᱜᱼᱟ᱾ ᱚᱞ ᱪᱤᱠᱤ ᱯᱟᱲᱦᱟᱣ ᱠᱟᱛᱮ ᱪᱮᱫ ᱦᱩᱭᱩᱜᱼᱟ? ᱚᱱᱟ ᱵᱚᱫᱚᱞ ᱨᱟᱢᱟᱭᱚᱱ ᱢᱚᱦᱟᱵᱷᱟᱨᱚᱛ ᱯᱟᱲᱦᱟᱣ ᱞᱮᱠᱷᱟᱱ ᱵᱩᱫᱽᱫᱷᱤ ᱵᱟᱹᱲᱛᱤᱜᱼᱟ, ᱯᱟᱯ ᱟᱹᱫᱷᱤᱜᱼᱟ᱾ ᱡᱚᱛᱷᱟᱛ ᱠᱟᱛᱷᱟ ᱜᱮᱢ ᱞᱟᱹᱭ ᱠᱟᱫᱟ ᱥᱟᱱᱛᱤ᱾ ᱚᱞ ᱪᱤᱠᱤ ᱨᱮᱫᱚ ᱪᱮᱫ ᱢᱮᱱᱟᱜᱼᱟ? ᱟᱢ ᱞᱮᱠᱟᱜᱮ ᱟᱵᱚᱨᱮᱱ ᱥᱟᱱᱛᱟᱲ ᱵᱚᱭᱦᱟ ᱢᱤᱥᱤ ᱠᱚ ᱢᱮᱢᱮᱱ ᱠᱟᱱᱟ, ᱚᱞ ᱪᱤᱠᱤ ᱨᱮᱫᱚ ᱪᱮᱫ ᱢᱮᱱᱟᱜᱼᱟ? ᱪᱮᱫ ᱦᱩᱭᱩᱜᱼᱟ? ᱟᱸᱡᱚᱢ ᱢᱮ ᱥᱟᱱᱛᱤ, ᱚᱞ ᱪᱤᱠᱤ ᱫᱚ ᱟᱹᱫᱤᱵᱟᱹᱥᱤᱭᱟᱜ ᱢᱮᱫ ᱠᱟᱱᱟ᱾ ᱱᱚᱣᱟ ᱨᱮ ᱚᱞ ᱢᱮᱱᱟᱜᱼᱟ, ᱟᱢ ᱞᱟᱹᱜᱤᱫ ᱫᱚ ᱟᱢ ᱜᱮ ᱧᱮᱞ ᱢᱮ᱾ ᱚᱱᱟ ᱵᱮᱜᱚᱨ ᱟᱵᱚᱨᱮᱱ ᱢᱟᱹᱭ ᱵᱟᱹᱵᱩ ᱛᱟᱠᱚ ᱵᱤᱫᱽᱫᱟᱹᱜᱟᱲ ᱨᱮᱠᱚ ᱢᱟᱪᱮᱫ ᱮᱱᱟ, ᱯᱨᱚᱯᱷᱮᱥᱟᱨ ᱮᱱᱟ ᱠᱚ, ᱟᱨᱚ IPS officer ᱠᱚ ᱵᱮᱱᱟᱜᱼᱟ᱾ ᱱᱟᱨ ᱟᱨ ᱥᱟᱱᱛᱟᱲ ᱯᱟᱹᱨᱥᱤ ᱛᱮ ᱟᱵᱚᱨᱮᱱ ᱠᱚᱜᱮ ᱥᱮ ᱵᱟᱝ ᱠᱚ ᱵᱩᱡᱽ ᱫᱟᱲᱮᱭᱟᱜ ᱠᱟᱱᱟ᱾ ᱫᱤᱠᱩ ᱯᱩᱥᱤ ᱛᱤᱱᱟᱹᱜ ᱠᱚ ᱯᱟᱲᱦᱟᱜ ᱠᱟᱱᱟ, ᱟᱵᱚᱣᱟᱜ ᱵᱟᱠᱷᱨᱟ ᱠᱚ ᱨᱮᱡᱮᱫ ᱵᱚᱱᱟ᱾ ᱢᱮᱱ ᱥᱮ, ᱟᱢᱟᱜ ᱞᱮᱠᱪᱟᱨ ᱫᱚ ᱚᱦᱚᱧ ᱟᱸᱡᱚᱢ ᱠᱮᱭᱟ᱾ ᱱᱮ ᱜᱤᱫᱽᱨᱟᱹ ᱦᱮᱢᱮ ᱨᱮ᱾ ᱫᱤᱱᱤ, ᱫᱤᱱᱤ, ᱫᱤᱱᱤ᱾ ᱟᱨ ᱤᱧ ᱫᱟᱠᱟᱧ ᱡᱚᱢ ᱞᱮᱜᱮ᱾ ᱪᱮᱫ? ᱤᱧ ᱱᱤᱛᱚᱜ ᱚᱞ ᱤᱛᱩᱱ ᱟᱥᱲᱟ ᱛᱤᱧ ᱪᱟᱞᱟᱜ ᱞᱟᱹᱜᱤᱫ ᱤᱧ ᱫᱟᱠᱟ ᱵᱟᱝ ᱮᱢ ᱠᱟᱛᱮᱫ ᱟᱢ ᱫᱟᱠᱟᱢ ᱡᱚᱢᱟ? ᱟᱨ ᱤᱧ ᱫᱚ ᱜᱤᱫᱽᱨᱟᱹᱧ ᱵᱩᱞᱟᱹᱣ ᱦᱟᱛᱟᱲᱮᱭᱟ᱾ ᱢᱟ, ᱤᱧᱟᱹᱜ ᱪᱟᱹᱠᱨᱤ ᱴᱟᱠᱟ ᱢᱟ ᱡᱚᱢ ᱡᱚᱢ ᱛᱮᱢ ᱡᱚᱢ ᱪᱟᱵᱟ ᱠᱮᱫ, ᱮᱱᱦᱚᱸ ᱞᱟᱡ ᱜᱮ ᱵᱟᱝ ᱫᱷᱟᱯᱟᱣ ᱞᱮᱱ ᱛᱟᱢᱟ᱾ ᱢᱟ, ᱡᱚᱢ ᱢᱮ᱾ ᱴᱩᱠᱩᱡ, ᱪᱮᱞᱟᱝ, ᱪᱩᱞᱦᱟᱹ ᱡᱚᱛᱚ ᱩᱫ ᱪᱟᱵᱟ ᱟᱠᱟᱫ ᱢᱮ᱾ ᱮ ᱵᱤᱴᱤ ᱠᱩᱱᱟᱹᱢᱤ, ᱢᱟᱥᱮ ᱭᱳ, ᱟᱢᱜᱮ ᱚᱞᱪᱤᱠᱤ ᱥᱮᱬᱟᱭ ᱛᱟᱞᱟᱝ ᱢᱮ᱾ ᱦᱮᱸ, ᱞᱟᱹᱰᱩᱧ ᱠᱤᱨᱤᱧ ᱟᱢᱟ, ᱟᱢᱜᱮ ᱥᱮᱬᱟᱭ ᱛᱟᱞᱟᱝ ᱢᱮ᱾ ᱦᱮᱸ, ᱦᱮᱸ᱾ ᱢᱟᱹᱭᱜᱟ, ᱢᱟᱹᱭᱜᱟ, ᱫᱮᱥᱮ ᱯᱟᱠᱟ ᱠᱷᱚᱱ ᱯᱚᱛᱚᱵ ᱟᱹᱜᱩ ᱠᱟᱛᱟᱭ ᱢᱮ᱾ ᱪᱮᱫ ᱮᱢ ᱢᱚᱱᱮ ᱟᱠᱟᱫᱟ ᱢᱟᱥᱮ ᱞᱟᱹᱭ ᱢᱮ? ᱡᱚᱢ ᱧᱩ ᱨᱮᱭᱟᱜ ᱚᱠᱛᱚ ᱦᱚᱸ ᱵᱟᱢ ᱮᱢᱟᱹᱧ ᱠᱟᱱᱟ᱾ ᱱᱮ ᱥᱟᱵ ᱢᱮ, ᱟᱨ ᱟᱯᱟ ᱦᱚᱯᱚᱱ ᱚᱱᱟ ᱵᱳᱭ ᱨᱮ ᱵᱚᱞᱚ ᱠᱚᱜ ᱯᱮ᱾ ᱟᱫᱚ ᱟᱢ ᱫᱚ ᱚᱠᱟᱛᱮᱢ ᱪᱷᱚᱱᱴᱟᱞᱚᱜ ᱠᱟᱱᱟ? ᱪᱮᱫ? ᱪᱷᱚᱱᱴᱟᱞᱮᱢ ᱢᱤᱛᱟᱹᱧᱟ? ᱪᱷᱚᱱᱴᱟᱞᱮᱢ ᱢᱤᱛᱟᱹᱧᱟ? ᱦᱳᱭ, ᱤᱧ ᱞᱟᱹᱭᱟᱢ ᱠᱟᱱᱟ, ᱛᱤᱦᱤᱧ ᱠᱷᱚᱱᱟᱜ ᱟᱢ ᱥᱟᱶ ᱨᱚᱲ ᱜᱮ ᱵᱟᱹᱧ ᱨᱚᱲᱟ᱾ ᱮ ᱨᱮ ᱵᱟᱹᱵᱩ, ᱟᱯᱮ ᱠᱩᱲᱤ ᱦᱚᱯᱚᱱ ᱫᱚ ᱱᱟᱥᱮᱱᱟᱜ ᱛᱮᱜᱮ ᱯᱟᱢ ᱯᱮᱨᱮᱡ ᱵᱚᱞᱩᱱ ᱞᱮᱠᱟ ᱯᱮ ᱯᱷᱩᱞᱟᱹᱣ ᱫᱩᱢ ᱫᱩᱢ ᱠᱚᱜᱼᱟ᱾ ᱮ ᱜᱳ, ᱢᱟᱹᱭ ᱮᱸᱜᱟᱛ, ᱫᱚ ᱥᱟᱹᱨᱤ ᱥᱟᱹᱨᱤ ᱜᱮ ᱵᱟᱢ ᱨᱚᱲᱟ? ᱢᱮᱛᱟᱢ ᱠᱟᱹᱱᱟᱹᱧ ᱛᱚ, ᱤᱧ ᱫᱚ ᱟᱞᱚᱢ ᱠᱩᱞᱤᱧᱟ᱾ ᱮ ᱜᱳ, ᱢᱟᱹᱭ ᱮᱸᱜᱟᱛ, ᱟᱫᱚ ᱥᱟᱹᱨᱤ ᱥᱟᱹᱨᱤ ᱜᱮᱢ ᱨᱟᱹᱜᱤ ᱥᱟᱺᱜᱤᱧ ᱠᱟᱱᱟ? ᱨᱟᱹᱜᱤ ᱟᱨᱤᱧ ᱵᱷᱟᱹᱜᱤ, ᱢᱮᱛᱟᱢ ᱠᱟᱹᱱᱟᱹᱧ ᱛᱚ, ᱤᱧ ᱫᱚ ᱟᱞᱚᱢ ᱠᱩᱞᱤᱧᱟ᱾ ᱢᱟᱹᱭ ᱮᱸᱜᱟᱛ, ᱢᱟ ᱩᱥᱟᱹᱫ ᱫᱚ ᱞᱟᱲᱮᱡ ᱛᱟᱢ, ᱥᱟᱹᱨᱤ ᱠᱟᱛᱷᱟᱧ ᱞᱟᱹᱭᱟᱜᱼᱟ, ᱥᱟᱹᱨᱤ ᱥᱟᱹᱨᱤ ᱫᱚ ᱵᱟᱹᱧ ᱮᱜᱮᱨ ᱟᱠᱟᱫ ᱢᱮᱭᱟ᱾ ᱡᱚᱢᱟᱧ ᱢᱮᱱᱛᱮ ᱞᱩ ᱞᱮᱫᱟᱭ ᱫᱟᱠᱟ, ᱧᱩᱭᱟᱧ ᱢᱮᱱᱛᱮ ᱚᱴᱟ ᱞᱮᱫᱟᱭ ᱛᱚᱣᱟ, ᱡᱟᱦᱟᱸ ᱜᱮ ᱤᱧ ᱫᱚ ᱱᱚᱰᱮᱧ ᱫᱩᱲᱩᱵ ᱮᱱᱟ᱾ ᱮ ᱵᱤᱴᱤ ᱠᱩᱱᱟᱹᱢᱤ, ᱢᱟᱥᱮ ᱭᱳ, ᱟᱢ ᱜᱮ ᱚᱞᱪᱤᱠᱤ ᱯᱟᱲᱦᱟᱜ ᱛᱟᱞᱟᱝ ᱢᱮ᱾ ᱦᱮᱸ, ᱢᱟ ᱟᱸᱡᱚᱢ ᱢᱮ᱾ ᱧᱮᱞ ᱛᱟᱞᱟᱝ ᱢᱮ ᱢᱚᱴᱤ᱾ ᱦᱮᱸ, ᱪᱩᱴᱭᱟᱹ ᱪᱩᱲᱩᱠ ᱪᱩᱲᱩᱠ, ᱦᱩᱲᱩ ᱪᱮᱛᱟᱱ ᱟᱢᱟᱜ ᱡᱟᱹᱨᱤ, ᱵᱚᱦᱚᱜ ᱵᱟᱝᱮ ᱛᱤᱨᱩᱵ, ᱡᱚᱢᱟᱢ ᱥᱮᱛᱟᱜ ᱟᱹᱭᱩᱵ, ᱞᱟᱜᱟᱢ ᱨᱮᱢᱟ ᱵᱚᱛᱚᱨ ᱜᱮ ᱵᱟᱝ, ᱠᱷᱟᱱᱮᱢ ᱩᱭᱩᱝ ᱪᱩᱸᱰᱩᱵ, ᱵᱟᱸᱫᱤ ᱞᱟᱛᱟᱨ ᱦᱟᱹᱱᱤ ᱛᱚᱨᱟ, ᱯᱩᱥᱤ ᱢᱮᱱᱟᱭ ᱫᱩᱲᱩᱵ᱾ ᱪᱮᱫ? ᱪᱮᱫ ᱮᱢ ᱢᱮᱱ ᱠᱮᱫᱟ? ᱤᱧ ᱫᱚ ᱯᱩᱥᱤ? ᱤᱧ ᱥᱟᱶ ᱜᱷᱟᱨᱚᱸᱡᱽ ᱛᱮᱢ ᱞᱟᱸᱜᱟᱣ ᱠᱟᱱᱛᱮ ᱥᱮᱛᱟ ᱯᱩᱥᱤ ᱞᱮᱠᱟᱢ ᱧᱮᱞᱤᱧ ᱠᱟᱱᱟ᱾ ᱦᱮ ᱵᱟᱹᱵᱩ, ᱟᱯᱮ ᱠᱩᱲᱤ ᱦᱚᱯᱚᱱ ᱫᱚ ᱱᱟᱥᱮᱱᱟᱜ ᱛᱮᱜᱮ ᱠᱟᱛᱷᱟ ᱜᱮᱯᱮ ᱚᱨᱫᱮ ᱡᱚᱝᱟ᱾ ᱱᱟ, ᱧᱮᱞ ᱢᱮ, ᱱᱚᱣᱟ ᱫᱚ ᱚᱱᱟ ᱯᱚᱛᱚᱵ ᱨᱮ ᱚᱞ ᱢᱮᱱᱟᱜᱼᱟ᱾ ᱟᱢ ᱫᱚ ᱠᱷᱟᱹᱞᱤ ᱠᱷᱟᱹᱞᱤ ᱪᱮᱫᱟᱜ ᱤᱧ ᱢᱮᱛᱟᱢᱟ? ᱱᱚᱜᱼᱚᱭ, ᱧᱮᱞ ᱢᱮ, ᱱᱩᱭ ᱪᱩᱴᱤᱭᱟᱹ, ᱱᱚᱜᱼᱚᱭ ᱵᱟᱸᱫᱤ ᱟᱨ ᱱᱩᱭ ᱯᱩᱥᱤ᱾ ᱚᱱᱟ ᱵᱟᱠᱷᱟᱱ ᱯᱟᱲᱦᱟᱣ ᱵᱟᱢ ᱧᱟᱢ ᱞᱟ, ᱮᱴᱟᱜ ᱯᱟᱲᱦᱟᱣ ᱢᱮ, ᱮᱴᱟᱜ᱾ ᱟᱨᱮ ᱵᱟᱹᱵᱩ, ᱦᱮᱸ ᱢᱟ, ᱟᱢᱟᱝ ᱠᱟᱛᱷᱟ ᱜᱮ ᱞᱟᱹᱭ ᱦᱩᱭᱱᱟ, ᱮᱴᱟᱜ ᱴᱷᱮᱱ ᱜᱤᱧ ᱯᱟᱲᱦᱟᱜ ᱠᱟᱱᱟ᱾ ᱮ ᱵᱤᱴᱤ, ᱢᱟᱥᱮ ᱭᱩ, ᱟᱨᱚ ᱱᱚᱰᱮ ᱞᱟᱝ ᱯᱟᱲᱦᱟᱣᱟ᱾ ᱢᱟ᱾ ᱞᱟᱞᱦᱟ ᱯᱩᱥᱤ ᱜᱟᱭᱟᱝ ᱜᱩᱭᱩᱝ ᱢᱮᱱᱟᱭ ᱢᱤᱭᱩᱝ ᱢᱤᱭᱩᱝ᱾ ᱠᱟᱨᱟᱦᱤ ᱨᱮ ᱵᱟᱥᱟᱝ ᱛᱚᱣᱟ ᱜᱷᱟᱱᱮ ᱜᱷᱟᱱᱮᱭ ᱩᱭᱩᱝ᱾ ᱢᱚᱡᱟᱢ ᱧᱟᱢ ᱟᱠᱟᱫᱟ, ᱢᱚᱡᱟᱢ ᱧᱟᱢ ᱟᱠᱟᱫᱟ᱾ ᱟᱯᱟ ᱵᱟᱨᱮ ᱵᱟᱹᱱᱩᱜ ᱠᱚᱛᱤᱧ ᱞᱮᱠᱟ ᱦᱤᱱᱟᱹ ᱱᱤᱭᱟᱹᱢ ᱨᱚᱲᱤᱧ ᱠᱟᱱᱟ᱾ ᱫᱮᱞᱟ ᱥᱮ ᱵᱤᱴᱤ᱾ ᱟᱢ ᱢᱟᱢᱟ ᱛᱟᱠᱚ ᱴᱷᱮᱱ ᱞᱟᱝ ᱪᱟᱞᱟᱜᱼᱟ ᱟᱨ ᱟᱹᱜᱩᱢ ᱜᱮ ᱱᱚᱣᱟ ᱚᱲᱟᱜ ᱨᱮ ᱨᱟᱡᱽ ᱦᱚᱪᱚᱭ ᱢᱮ᱾ ᱢᱟᱹᱭ ᱮᱸᱜᱟᱛ, ᱢᱟᱹᱭ ᱮᱸᱜᱟᱛ, ᱦᱟᱯᱮ ᱛᱤᱸᱜᱩᱱ ᱢᱮ, ᱦᱟᱯᱮ ᱛᱤᱸᱜᱩᱱ ᱢᱮ᱾ ᱵᱟᱦ, ᱟᱫᱚ ᱵᱟᱹᱧ ᱯᱟᱲᱦᱟᱜᱼᱟ᱾ ᱱᱚᱜᱼᱚᱭᱧ ᱫᱚᱦᱚ ᱠᱟᱫᱟ ᱚᱞ ᱤᱛᱟᱹ, ᱱᱚᱜᱼᱚᱭᱧ ᱫᱚᱦᱚ ᱠᱟᱫᱟ ᱯᱟᱹᱨᱥᱤ ᱯᱚᱦᱟ᱾ ᱚᱞ ᱤᱛᱟᱹ ᱫᱚ ᱮᱨ ᱢᱮ ᱠᱷᱮᱨᱣᱟᱞ, ᱯᱟᱹᱨᱥᱤ ᱯᱚᱦᱟ ᱫᱚ ᱨᱚᱦᱚᱭ ᱢᱮ᱾ ᱱᱚᱝᱠᱟ ᱦᱮᱞᱟ ᱠᱟᱛᱮ ᱠᱚᱪᱟ ᱨᱮ ᱟᱞᱚᱢ ᱛᱚᱠᱲᱤ ᱜᱤᱰᱤ ᱠᱟᱜᱼᱟ᱾ ᱚᱞ ᱪᱤᱠᱤ ᱢᱤᱥᱚᱱ 2025 ᱯᱩᱨᱟᱹᱣ ᱦᱩᱭ ᱟᱢᱟ᱾ ᱟᱢ ᱫᱚ ᱪᱮᱫ ᱮᱢ ᱞᱟᱹᱭ ᱮᱫᱟ ᱠᱷᱮᱨᱣᱟᱞ ᱵᱚᱭᱦᱟ? ᱥᱟᱶᱦᱮᱫ ᱫᱚ ᱥᱟᱶᱛᱟ ᱨᱮᱱᱟᱜ ᱟᱹᱨᱥᱤ ᱠᱟᱱᱟ, ᱯᱟᱹᱨᱥᱤ ᱫᱚ ᱡᱟᱹᱛᱤ ᱨᱮᱱᱟᱜ ᱡᱤᱣᱤ ᱠᱟᱱᱟ᱾ ᱚᱱᱟ ᱡᱤᱣᱤ ᱫᱚ ᱟᱢᱜᱮ ᱡᱮᱣᱮᱫ ᱫᱚᱦᱚ ᱞᱟᱜᱟᱣ ᱢᱮᱭᱟ ᱠᱷᱮᱨᱣᱟᱞ᱾ ᱚᱱᱟ ᱞᱟᱹᱜᱤᱫ ᱫᱤᱥᱚᱢ ᱞᱟᱹᱣᱲᱤᱭᱟᱹ ᱜᱚᱲᱚᱭ ᱮᱢᱟᱢ ᱠᱟᱱᱟ, ᱢᱮᱱᱠᱷᱟᱱ ᱠᱷᱮᱨᱣᱟᱞ, ᱱᱤᱛᱚᱜ ᱦᱚᱸ ᱛᱟᱭᱚᱢ ᱨᱮ ᱢᱮᱱᱟᱜ ᱟᱠᱟᱫ ᱢᱮᱭᱟ᱾ ᱮᱵᱷᱮᱱ ᱠᱚᱢ ᱠᱷᱮᱨᱣᱟᱞ, ᱮᱵᱷᱮᱱ ᱠᱚᱢ᱾ ᱟᱢ ᱨᱮᱱ ᱥᱟᱸᱜᱮ ᱵᱚᱭᱦᱟ ᱢᱤᱥᱤ ᱠᱚ᱾ ᱟᱢ ᱫᱚ ᱚᱠᱚᱭ ᱠᱟᱱᱟᱢ ᱠᱷᱮᱨᱣᱟᱞ? ᱱᱚᱣᱟ ᱥᱟᱶᱛᱟ ᱨᱮᱱ ᱚᱱᱚᱞᱤᱭᱟᱹ ᱥᱮ ᱚᱱᱚᱲᱦᱤᱭᱟᱹ? ᱵᱟᱝ! ᱤᱧ ᱫᱚ ᱱᱚᱣᱟ ᱥᱟᱶᱛᱟ ᱨᱮᱱ ᱦᱮᱸᱫᱮ ᱨᱤᱢᱤᱞ, ᱥᱮᱨᱢᱟ ᱪᱮᱛᱟᱱ ᱛᱤᱧ ᱦᱟᱞᱠᱟᱣ ᱵᱟᱲᱟᱭ ᱠᱟᱱᱟ᱾ ᱡᱟᱦᱟᱸᱭ ᱥᱟᱱᱛᱟᱲ ᱤᱧ ᱥᱟᱶ ᱵᱟᱦᱟ ᱢᱮᱥᱨᱟ ᱠᱚ ᱜᱚᱡ ᱟᱠᱟᱫᱮᱭᱟ, ᱩᱱᱠᱩ ᱛᱟᱠ ᱨᱮ ᱢᱤᱱᱟᱹᱧᱟ᱾ ᱞᱟᱹᱭ ᱠᱮᱭᱟᱢ, ᱞᱟᱹᱭ ᱠᱮᱭᱟᱢ ᱵᱚᱭᱦᱟ, ᱩᱱᱠᱩ ᱯᱟᱹᱯᱤ ᱚᱠᱟ ᱨᱮᱠᱚ ᱩᱠᱩ ᱟᱠᱟᱱᱟ? ᱟᱢ ᱫᱚ ᱪᱮᱫ ᱮᱢ ᱞᱟᱹᱭᱫᱟ ᱠᱷᱮᱨᱣᱟᱞ ᱵᱚᱭᱦᱟ? ᱟᱢ ᱨᱮᱱ ᱢᱮᱥᱨᱟ ᱠᱚ ᱜᱚᱡ ᱟᱠᱟᱫᱮᱭᱟ, ᱢᱮᱱᱠᱷᱟᱱ ᱪᱮᱫ ᱠᱟᱹᱭ ᱞᱮᱫ ᱛᱮ? ᱦᱳ, ᱱᱚᱣᱟ ᱟᱠᱟᱞ ᱨᱮ ᱵᱚᱞᱚ ᱞᱮᱱᱟ ᱡᱟᱱ ᱵᱟᱵᱟ ᱵᱚᱞᱮ᱾ ᱢᱮᱥᱨᱟᱧ ᱰᱟᱹᱱ ᱟᱠᱟᱱᱟ᱾ ᱰᱟᱹᱱ? ᱦᱮᱸ, ᱦᱮᱸ, ᱰᱟᱹᱱ᱾ ᱟᱛᱳ ᱦᱚᱲᱟᱜ ᱵᱤᱪᱟᱹᱨ, 10,000 ᱴᱟᱠᱟ ᱰᱟᱲ ᱯᱷᱩᱨᱟᱹᱱ ᱵᱟᱹᱧ ᱮᱢ ᱫᱟᱲᱮᱭᱟᱫ ᱛᱮ, ᱵᱟᱦᱟ ᱞᱮᱠᱟᱱ ᱢᱮᱥᱨᱟᱧ ᱤᱧᱟᱹᱜ ᱠᱚᱲᱟᱢ ᱛᱟᱞᱟ ᱠᱷᱚᱱ ᱨᱟᱪᱟ ᱤᱫᱤ ᱠᱟᱛᱮ ᱜᱚᱡ ᱦᱚᱲᱢᱚ ᱱᱟᱹᱭ ᱫᱟᱜ ᱨᱮ ᱟᱨ ᱵᱟᱝᱠᱷᱟᱱ ᱜᱟᱰᱟ ᱫᱟᱜ ᱨᱮᱠᱚ ᱵᱚᱦᱮᱞ ᱟᱠᱟᱫ ᱛᱟᱭᱟ᱾ ᱦᱟᱦᱟᱲᱟ, ᱦᱟᱦᱟᱲᱟ ᱱᱚᱣᱟ ᱥᱤᱠᱠᱷᱤᱛᱚ ᱥᱚᱥᱱᱚᱜ ᱡᱩᱜᱽ ᱨᱮᱱ ᱢᱟᱹᱱᱢᱤ ᱠᱚᱣᱟᱜ ᱦᱟᱦᱟᱲᱟᱜ ᱜᱮ ᱵᱤᱪᱟᱹᱨ᱾ ᱵᱟᱲᱟᱭᱟᱢ, ᱵᱟᱲᱟᱭᱟᱢ ᱠᱷᱮᱨᱣᱟᱞ ᱵᱚᱭᱦᱟ, ᱟᱭᱳ ᱵᱟᱵᱟ ᱛᱮᱞᱤᱧ ᱴᱩᱣᱟᱹᱨ ᱜᱮ ᱨᱮᱦᱚᱸ ᱦᱩᱰᱤᱧ, ᱦᱩᱰᱤᱧ ᱠᱩᱢᱵᱟᱹ ᱠᱩᱲᱤᱭᱟᱹ ᱨᱮ ᱵᱚᱭᱦᱟ ᱢᱤᱥᱤ ᱥᱩᱠ ᱛᱮ ᱥᱟᱱᱛᱤ ᱛᱮᱞᱤᱧ ᱛᱟᱦᱮᱸ ᱠᱟᱱᱟ᱾ ᱢᱮᱱᱠᱷᱟᱱ ᱩᱱᱠᱩ ᱟᱫᱚ ᱥᱩᱠ ᱥᱟᱱᱛᱤ ᱨᱮᱠᱚ ᱡᱚᱨᱚᱣᱟᱫᱟ ᱢᱮᱫ ᱫᱟᱜ᱾ ᱵᱟᱝ! ᱵᱟᱹᱧ ᱟᱲᱟᱜ ᱠᱚᱣᱟ ᱩᱱᱠᱩ ᱯᱟᱯᱤ! ᱵᱟᱹᱧ ᱟᱲᱟᱜ ᱠᱚᱣᱟ! ᱵᱚᱭᱦᱟ ᱢᱤᱥᱤᱭᱟᱜ ᱠᱚᱲᱟᱢ ᱨᱮ ᱢᱮᱫ ᱫᱟᱜ ᱠᱚ ᱦᱤᱰᱤᱨ ᱠᱟᱫᱟ, ᱢᱮᱫ ᱫᱟᱜ! ᱤᱧ ᱫᱚ ᱢᱟᱭᱟᱝ ᱤᱧ ᱞᱤᱸᱜᱤᱭᱟ! ᱢᱟᱭᱟᱝ! ᱢᱟᱹᱭ, ᱢᱟᱹᱭ, ᱢᱟᱹᱭ ᱯᱚᱭᱨᱟᱱᱤ! ᱢᱟᱹᱭ ᱯᱚᱭᱨᱟᱱᱤ! ᱢᱟᱹᱭ ᱯᱚᱭᱨᱟᱱᱤ! ᱠᱷᱮᱨᱣᱟᱞ ᱵᱚᱭᱦᱟ, ᱠᱷᱮᱨᱣᱟᱞ ᱵᱚᱭᱦᱟ, ᱦᱟᱯᱮ ᱛᱤᱸᱜᱩ ᱞᱮᱱ ᱢᱮ, ᱟᱢᱟᱜ ᱜᱷᱮᱸᱴ ᱯᱚᱴᱚᱢ ᱫᱚ ᱤᱫᱤ ᱛᱟᱢ᱾ ᱪᱟᱞᱟᱣᱮᱱ ᱜᱮᱭᱟ᱾ ᱦᱟᱭ ᱨᱮ ᱠᱷᱮᱨᱣᱟᱞ, ᱟᱢᱟᱜ ᱱᱤᱛᱚᱜ ᱡᱟᱹᱛᱤ ᱫᱷᱚᱨᱚᱢ ᱡᱮᱣᱮᱫ ᱨᱩᱣᱟᱹᱲᱚᱜ ᱠᱟᱱᱟ᱾ ᱱᱤᱛᱚᱜ ᱟᱢᱟᱜ ᱥᱚᱵᱷᱭᱚᱛᱟ ᱨᱮᱱᱟᱜ ᱥᱤᱲᱤ ᱨᱮ ᱟᱨ ᱢᱤᱫ ᱫᱷᱟᱯᱮᱢ ᱨᱟᱠᱟᱵ ᱮᱱᱟ᱾ ᱟᱢ ᱫᱚ ᱪᱮᱫᱟᱜ, ᱮᱱᱦᱚᱸ ᱪᱮᱫᱟᱜ ᱟᱸᱫᱷᱟ ᱨᱮᱜᱮ ᱟᱢ ᱫᱚᱢ ᱪᱷᱟᱸᱫᱟᱣ ᱟᱠᱟᱱᱟ? ᱟᱢ ᱫᱚ ᱡᱟᱦᱟᱸ ᱛᱤᱱᱟᱹᱜ ᱟᱸᱫᱷᱟᱧ ᱢᱮᱥᱮ, ᱟᱢᱟᱜ ᱟᱸᱫᱷᱟ ᱛᱮᱫᱚ ᱵᱟᱹᱧ ᱪᱷᱟᱸᱫᱟᱜ ᱠᱟᱱᱛᱮ᱾ ᱱᱮ, ᱜᱤᱫᱽᱨᱟᱹ ᱞᱮᱵᱮᱫ ᱛᱟᱢ᱾ ᱫᱮᱱᱮ, ᱫᱮᱱᱮ, ᱫᱮᱱᱮ᱾ ᱮ ᱵᱤᱴᱤ, ᱢᱟᱥᱮ ᱭᱳ ᱞᱟᱹᱭ ᱢᱮ, ᱟᱢ ᱢᱟᱢᱟ ᱛᱟᱠᱚ ᱪᱮᱫ ᱞᱮᱠᱟ ᱢᱮᱱᱟᱜ ᱠᱚᱣᱟ? ᱮ ᱵᱤᱴᱤ, ᱟᱹᱯᱩ ᱢᱮᱛᱟᱭ ᱢᱮ, ᱚᱱᱟ ᱮᱸᱜᱟᱧ ᱫᱚ ᱟᱞᱜᱟ ᱛᱮᱜᱮ ᱟᱢᱟᱜ ᱚᱲᱟᱜ ᱫᱩᱣᱟᱹᱨᱮ ᱟᱲᱟᱜ ᱵᱟᱹᱜᱤ ᱦᱚᱴᱚ ᱟᱛᱟᱢᱟ ᱵᱟᱝ? ᱟᱢ ᱫᱚᱢ ᱢᱚᱱᱮ ᱟᱠᱟᱫᱼᱟ ᱥᱟᱹᱨᱤ ᱥᱟᱹᱨᱤ ᱜᱮ ᱡᱟᱹᱱᱤᱡ ᱟᱡ ᱢᱟᱢᱟ ᱛᱟᱠᱚ ᱴᱷᱮᱱᱤᱧ ᱪᱟᱞᱟᱣ ᱟᱠᱟᱱᱟ᱾ ᱛᱚᱵᱮ ᱟᱫᱷᱟ ᱫᱩᱨᱟᱹ ᱨᱮᱜᱮ ᱢᱚᱱᱮ ᱡᱤᱣᱤ ᱠᱚᱫᱚ ᱞᱟᱲᱮᱡ ᱜᱚᱫ ᱮᱱ ᱛᱟᱢᱟ? ᱟᱢᱟᱜ ᱡᱷᱟᱞᱯᱚᱝ ᱩᱭᱦᱟᱹᱨ ᱛᱮᱫᱚ ᱵᱟᱝ ᱞᱟᱲᱮᱡ ᱮᱱᱟ᱾ ᱛᱚᱵᱮ ᱤᱧᱟᱹᱝ ᱦᱟᱨᱠᱮᱛ ᱫᱤᱥᱟᱹ ᱠᱟᱛᱮ? ᱟᱢᱟᱜ ᱵᱚᱦᱚᱜ ᱡᱟᱝ ᱛᱮ᱾ ᱱᱚᱣᱟ ᱫᱚ ᱟᱨ ᱚᱠᱚᱭᱟᱜ ᱵᱮᱜᱽ? ᱦᱟᱯᱮ ᱥᱮᱧ ᱧᱮᱞ ᱞᱮᱜᱮ᱾ ᱥᱟᱹᱲᱤ, ᱥᱟᱭᱟ, ᱵᱞᱟᱣᱩᱡᱽ᱾ ᱢᱮᱱ ᱞᱤᱫᱟᱹᱧ, ᱮ ᱠᱷᱟᱯᱨᱟ ᱨᱟᱯᱟᱜ! ᱟᱨ ᱱᱚᱣᱟ ᱠᱚᱫᱚ ᱚᱠᱚᱭ ᱞᱟᱹᱜᱤᱫ ᱮᱢ ᱥᱟᱡᱟᱣ ᱫᱚᱦᱚ ᱟᱠᱟᱫᱼᱟ? ᱡᱟᱦᱟᱸᱭᱟᱜ ᱠᱟᱱ ᱜᱮ ᱨᱩᱣᱟᱹᱲ ᱦᱮᱡ ᱠᱟᱛᱮ ᱤᱫᱤ ᱛᱟᱭᱟᱭ, ᱫᱚᱦᱚ ᱠᱟᱛᱟᱭ ᱢᱮ᱾ ᱚᱱᱟ ᱛᱮᱜᱮ ᱤᱧ ᱵᱤᱫᱟᱹᱞ ᱫᱚ ᱴᱟᱠᱟ ᱯᱩᱭᱥᱟᱹ ᱵᱟᱝ ᱡᱩᱴᱟᱹᱜ ᱠᱟᱱ ᱛᱟᱢᱟ᱾ ᱥᱟᱱᱛᱤ, ᱟᱢ ᱡᱟᱦᱟᱸᱢ ᱢᱚᱱᱮ ᱡᱚᱝ ᱠᱟᱱᱟ, ᱚᱱᱟ ᱫᱚ ᱮᱠᱟᱞ ᱥᱟᱹᱨᱤ ᱫᱚ ᱵᱟᱝ ᱠᱟᱱᱟ᱾ ᱛᱚᱵᱮ ᱟᱢᱟᱜ ᱢᱟᱹᱭᱱᱟᱹ ᱴᱟᱠᱟ ᱫᱚ ᱚᱠᱟᱛᱮ ᱪᱟᱞᱟᱜ ᱠᱟᱱ ᱛᱟᱢᱟ? ᱢᱟᱹᱭ ᱮᱸᱜᱟᱛ, ᱤᱧᱟᱹᱜ ᱧᱩᱛᱩᱢ ᱥᱩᱠ, ᱟᱢᱟᱜ ᱧᱩᱛᱩᱢ ᱥᱟᱱᱛᱤ᱾ ᱟᱞᱟᱝᱟᱜ ᱡᱤᱭᱚᱱ ᱨᱮ ᱢᱚᱱᱮ ᱨᱮᱱᱟᱜ ᱨᱟᱹᱥᱠᱟᱹ ᱵᱟᱹᱧ ᱯᱮᱨᱮᱡ ᱫᱟᱲᱮ ᱟᱠᱟᱫ ᱛᱟᱢ ᱨᱮᱦᱚᱸ, ᱤᱧ ᱯᱨᱟᱭᱢᱟᱨᱤ ᱢᱟᱥᱴᱟᱨᱤᱧ ᱦᱩᱭ ᱟᱠᱟᱱᱟ᱾ ᱤᱧᱟᱹᱜ ᱢᱟᱹᱭᱱᱟᱹ ᱴᱟᱠᱟ ᱛᱮ ᱛᱟᱞᱟ ᱰᱟᱠᱛᱟᱨᱤ ᱯᱟᱲᱦᱟᱜ ᱠᱟᱱᱟᱭ, ᱦᱩᱰᱤᱧ ᱤᱧᱡᱤᱱᱤᱭᱟᱨ ᱮ ᱯᱟᱲᱦᱟᱜ ᱠᱟᱱᱟ᱾ ᱱᱚᱣᱟ ᱠᱤ ᱟᱞᱟᱝᱟᱜ ᱠᱚᱢ ᱥᱩᱠ ᱨᱮᱭᱟᱜ ᱠᱟᱛᱷᱟ ᱠᱟᱱᱟ? ᱵᱟᱝ ᱥᱮ, ᱟᱢ ᱫᱚ ᱪᱤᱠᱤ ᱪᱤᱠᱤ ᱛᱮᱢ ᱵᱟᱹᱲᱤᱡ ᱪᱟᱵᱟᱣ ᱠᱟᱱᱟ᱾ ᱛᱤᱦᱤᱧ ᱟᱢᱤᱧ ᱵᱟᱪᱚ ᱠᱮᱫ ᱢᱮᱭᱟ, ᱚᱞ ᱪᱤᱠᱤ ᱫᱚ ᱮᱠᱟᱞ ᱵᱟᱹᱜᱤ ᱩᱛᱟᱹᱨ ᱢᱮ᱾ ᱦᱮᱨ ᱵᱟᱹᱵᱩ, ᱟᱯᱮ ᱠᱩᱲᱤ ᱦᱚᱯᱚᱱ ᱫᱚ ᱠᱟᱛᱷᱟ ᱜᱮ ᱵᱟᱝᱯᱮ ᱵᱩᱡᱟ᱾ ᱚᱱᱟ ᱛᱮᱜᱮ ᱛᱚ ᱫᱤᱱᱟᱹᱢᱤᱧ ᱢᱮᱛᱟᱢᱟ, ᱢᱚᱦᱤᱞᱟ ᱥᱚᱢᱤᱛᱤ ᱨᱮ ᱥᱮᱞᱮᱫ ᱠᱚᱜ ᱢᱮ᱾ ᱢᱚᱦᱤᱞᱟ ᱥᱚᱢᱤᱛᱤ ᱨᱮ ᱥᱮᱞᱮᱫ ᱠᱟᱛᱮ ᱪᱮᱫ ᱵᱷᱟᱹᱞᱟᱹᱭ ᱦᱩᱭᱩᱜᱼᱟ? ᱞᱟᱹᱲᱦᱟᱹᱭ ᱦᱩᱭᱩᱜᱼᱟ᱾ ᱫᱤᱥᱚᱢ ᱨᱮᱱ ᱵᱟᱵᱟ ᱛᱟᱠᱚ ᱟᱹᱛᱷᱟᱹᱲᱤ ᱯᱟᱹᱣᱨᱟᱹ ᱦᱟᱺᱰᱤ ᱧᱩ ᱵᱟᱹᱜᱤ ᱦᱚᱪᱚ ᱠᱚ ᱦᱩᱭᱩᱜᱼᱟ᱾ ᱟᱨ ᱟᱯᱮᱭᱟᱜ ᱟᱹᱠᱷᱤᱨ ᱞᱟᱹᱜᱤᱫ ᱞᱳᱱ ᱦᱩᱭᱩᱜᱼᱟ, ᱞᱳᱱ᱾ ᱫᱷᱚᱠᱲᱟ ᱦᱩᱭᱩᱜᱼᱟ᱾ ᱠᱩᱲᱤ ᱦᱚᱯᱚᱱ ᱵᱩᱞᱟᱹ ᱫᱚ ᱨᱮᱭᱟᱜ ᱯᱟᱱᱛᱷᱟ᱾ ᱤᱧ ᱫᱚ ᱤᱧᱟᱹᱜ ᱢᱮᱱ ᱫᱚ ᱢᱚᱦᱤᱞᱟ ᱥᱚᱢᱤᱛᱤ ᱠᱟᱛᱮ ᱨᱮᱦᱚᱸ ᱵᱟᱹᱨᱩ ᱡᱟᱝ ᱟᱨ ᱚᱞ ᱪᱤᱠᱤ ᱯᱟᱲᱦᱟᱣ ᱠᱟᱛᱮ ᱨᱮᱦᱚᱸ ᱵᱟᱹᱨᱩ ᱡᱟᱝ᱾ ᱪᱮᱫ ᱛᱮᱫ ᱦᱚᱸ ᱵᱟᱝ ᱦᱩᱭᱩᱜᱼᱟ᱾ ᱪᱮᱫ ᱛᱮᱫ ᱦᱚᱸ ᱵᱟᱝ ᱦᱩᱭᱩᱜᱼᱟ ᱢᱟᱱᱮ? ᱠᱷᱚᱵᱚᱨᱮᱢ ᱫᱚᱦᱚ ᱟᱠᱟᱫᱟ? ᱦᱟᱱᱟ ᱴᱚᱞᱟ ᱦᱤᱥᱤ, ᱱᱚᱣᱟ ᱴᱚᱞᱟ ᱠᱟᱹᱯᱩ ᱢᱚᱦᱤᱞᱟ ᱥᱚᱢᱤᱛᱤ ᱠᱷᱚᱱ ᱴᱟᱠᱟ ᱧᱟᱢ ᱠᱟᱛᱮ ᱢᱮᱨᱚᱢ ᱠᱤᱱ ᱦᱟᱛᱟᱣ ᱞᱮᱫ ᱠᱚᱣᱟ᱾ ᱩᱱᱠᱩ ᱟᱹᱠᱷᱨᱤᱧ ᱠᱟᱛᱮ ᱚᱲᱟᱜ ᱠᱤᱱ ᱡᱩᱛ ᱟᱱᱟ᱾ ᱮᱠᱫᱚᱢ, ᱟᱫᱚ ᱠᱤᱱ ᱫᱟᱞᱟᱱᱟ᱾ ᱟᱨᱦᱚᱸ ᱚᱞ ᱪᱤᱠᱤ ᱨᱮᱱᱟᱜ ᱠᱷᱚᱵᱚᱨᱮᱢ ᱟᱸᱡᱚᱢᱟ? 2003 ᱥᱟᱞ ᱨᱮ ᱥᱟᱱᱛᱟᱲᱤ ᱯᱟᱹᱨᱥᱤ ᱵᱷᱟᱨᱚᱛ ᱨᱮᱭᱟᱜ ᱦᱩᱠᱤᱡ ᱨᱮ ᱥᱮᱞᱮᱫ ᱮᱱ ᱛᱟᱭᱚᱢ, ᱜᱚᱴᱟ ᱯᱟᱠᱟᱲ ᱵᱤᱫᱽᱫᱟᱹᱜᱟᱲ, ᱡᱮᱜᱮᱛ ᱵᱤᱫᱽᱫᱟᱹᱜᱟᱲ ᱡᱷᱤᱡ ᱮᱱᱟ᱾ ᱟᱨᱦᱚᱸ ᱵᱟᱲᱟᱭ ᱢᱮ, ᱟᱵᱚ ᱫᱤᱥᱚᱢ ᱵᱟᱭᱨᱮ 13 ᱜᱚᱴᱟᱝ ᱫᱤᱥᱚᱢ ᱨᱮ ᱟᱭᱢᱟ ᱡᱮᱜᱮᱛ ᱵᱤᱫᱽᱫᱟᱹᱜᱟᱲ ᱠᱚᱨᱮ ᱯᱟᱹᱨᱥᱤ ᱴᱷᱟᱶ ᱮ ᱦᱟᱢᱮᱴ ᱟᱠᱟᱫᱟ᱾ ᱟᱵᱚᱨᱮᱱ ᱮᱴᱟᱜ ᱫᱤᱥᱚᱢ ᱦᱩᱫᱟᱹ ᱦᱩᱫᱟᱹ ᱯᱟᱹᱴᱷᱩᱣᱟᱹ ᱠᱚ ᱛᱤᱱᱟᱹᱜ ᱠᱚ ᱯᱟᱲᱦᱟᱜ ᱠᱟᱱᱟ, ᱱᱚᱣᱟ ᱠᱤ ᱠᱚᱢ ᱜᱚᱨᱚᱵᱽ ᱨᱮᱭᱟᱜ ᱠᱟᱛᱷᱟ ᱠᱟᱱᱟ? ᱦᱚᱸᱜᱼᱚᱭ ᱛᱚ, ᱦᱚᱸᱜᱼᱚᱭ ᱛᱚ, ᱤᱧ ᱵᱩᱡᱷᱟᱹᱣ ᱞᱟᱹᱜᱤᱫ ᱵᱷᱟᱜᱮ ᱵᱷᱟᱜᱮ ᱠᱷᱚᱵᱚᱨᱮᱢ ᱫᱚᱦᱚ ᱫᱟᱲᱮ ᱠᱟᱣᱫᱟ᱾ ᱢᱮᱱᱤᱫᱟᱹᱧ, ᱥᱠᱩᱞ ᱢᱟᱥᱴᱟᱨ ᱵᱟᱹᱜᱤ ᱠᱟᱛᱮ ᱵᱷᱳᱴ ᱨᱮ ᱛᱤᱸᱜᱩᱱ ᱢᱮ, ᱵᱷᱳᱴ ᱨᱮ᱾ ᱢᱚᱱᱛᱨᱤ ᱛᱮᱱᱟᱜ ᱦᱩᱭ ᱞᱮᱱᱠᱷᱟᱱ ᱡᱚᱛᱚ ᱥᱟᱱᱛᱟᱲ ᱥᱮᱨᱢᱟ ᱥᱟᱹᱲᱤᱢ ᱛᱮᱢ ᱨᱟᱠᱟᱵ ᱠᱚᱣᱟ᱾ ᱦᱮᱸ, ᱛᱤᱸᱜᱩ ᱠᱚᱣᱟᱹᱧ ᱛᱚ᱾ ᱛᱚᱵᱮ ᱱᱤᱛᱚᱢ ᱜᱮᱞᱮ ᱟᱠᱟᱱ ᱜᱮᱫᱚ᱾ ᱵᱟᱝᱟ ᱵᱟᱵᱟ, ᱢᱟᱥᱴᱟᱨ ᱢᱤᱱᱟᱹᱧᱟ, ᱵᱷᱟᱜᱮ ᱢᱤᱱᱟᱹᱧᱟ, ᱦᱚᱲ ᱠᱚ ᱢᱟᱱᱟᱣ ᱜᱩᱱᱟᱹᱣᱟᱹᱧ ᱠᱟᱱᱟ᱾ ᱵᱷᱳᱴ ᱮᱢ ᱠᱟᱛᱮ ᱢᱚᱱᱛᱨᱤᱧ ᱦᱩᱭ ᱞᱮᱱᱠᱷᱟᱱ ᱦᱚᱲᱟᱜ ᱢᱮᱫ ᱨᱟᱜᱟᱭ ᱨᱟᱜᱟᱭᱚᱜ ᱛᱟᱠᱚᱣᱟ᱾ ᱨᱟᱜᱟᱭ ᱨᱟᱜᱟᱭᱚᱜ ᱢᱟᱱᱮ? ᱫᱤᱥᱚᱢ ᱨᱮ ᱱᱮᱛᱟ ᱢᱚᱱᱛᱨᱤ ᱠᱚ ᱵᱟᱢ ᱧᱮᱞᱮᱫ ᱠᱚᱣᱟ? ᱡᱚᱝᱜᱤ ᱵᱟᱝᱠᱷᱟᱱ ᱥᱚᱱᱛᱨᱟᱥ ᱵᱚᱛᱚᱨ ᱛᱮ ᱠᱚᱲᱟᱢ ᱯᱤᱞᱟᱹ ᱪᱟᱯᱩᱥ ᱪᱟᱯᱩᱥᱚᱜ ᱠᱟᱱ ᱛᱟᱠᱚᱣᱟ᱾ ᱵᱟᱝ ᱵᱟᱠᱷᱟᱱ ᱪᱚᱜ ᱟᱢᱟ ᱠᱚ᱾ ᱨᱮᱸᱜᱮᱡ ᱚᱨᱮᱡ ᱠᱚ ᱴᱷᱮᱱ ᱵᱟᱵᱟ ᱵᱟᱪᱷᱟ ᱠᱟᱛᱮ ᱵᱷᱳᱴ ᱮᱢ ᱦᱟᱛᱟᱣ ᱠᱮᱫ ᱛᱮ ᱜᱚᱫᱤ ᱨᱮ ᱫᱩᱲᱩᱵ ᱫᱩᱲᱩᱵ ᱵᱷᱩᱲᱤᱢ ᱵᱟᱜᱟᱣᱟ᱾ ᱦᱚᱲ ᱫᱚᱠᱚ ᱵᱟᱹᱯᱩᱲᱤ ᱟᱢᱟ, ᱜᱚᱡ ᱮᱱ ᱠᱚᱣᱟ ᱠᱚ, ᱵᱷᱟᱜᱮ ᱮᱱ ᱠᱚᱣᱟ ᱠᱚ᱾ ᱤᱧ ᱡᱩᱫᱤ ᱥᱚᱱᱛᱨᱟᱥᱤᱧ ᱦᱩᱭ ᱠᱚᱜᱼᱟ, ᱰᱷᱤᱪᱩᱝ, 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 ᱡᱷᱚᱛᱚ ᱢᱚᱱᱛᱨᱤ ᱜᱚᱫᱤ ᱠᱷᱚᱱᱟᱜ ᱤᱧ ᱴᱩᱴᱤ ᱧᱩᱨ ᱠᱮᱠᱚ ᱠᱮᱭᱟ᱾ ᱟᱢ ᱦᱚᱸ ᱵᱟᱞᱟᱝ ᱟᱲᱟᱜ ᱠᱮᱢᱟ᱾ ᱦᱟᱯᱮ, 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 ᱟᱹᱨᱤᱧ ᱢᱚᱱᱛᱨᱤᱭᱟ, ᱟᱹᱨᱤᱧ ᱢᱚᱱᱛᱨᱤᱭᱟ᱾ ᱱᱤ, ᱱᱤ, ᱜᱤᱫᱽᱨᱟᱹ ᱮᱢ ᱞᱮᱢ᱾ ᱟᱸᱡᱚᱢ ᱢᱮ ᱥᱟᱱᱛᱤ, ᱛᱤᱦᱤᱧ ᱱᱩᱠᱩ ᱫᱤᱥᱚᱢ ᱨᱮ ᱱᱮᱛᱟ ᱢᱚᱱᱛᱨᱤ ᱠᱚᱣᱟᱜ ᱠᱩᱨᱩᱢᱩᱴᱩ ᱛᱮ ᱛᱤᱦᱤᱧ ᱫᱤᱥᱚᱢ ᱟᱹᱨᱩ ᱯᱷᱮᱨᱟᱣ ᱠᱟᱱᱟ᱾ ᱚᱱᱟᱛᱤᱧ ᱢᱮᱱᱫᱟ, ᱤᱧ ᱵᱷᱳᱴ ᱨᱤᱧ ᱛᱤᱸᱜᱩ ᱞᱮᱱᱠᱷᱟᱱ ᱟᱢᱟᱜ ᱵᱷᱳᱴ ᱫᱚ ᱤᱧ ᱜᱮ ᱤᱢᱟᱹᱧ ᱢᱮ᱾ ᱵᱟᱹᱧ ᱦᱤᱴᱩ ᱟᱢᱟ᱾ ᱵᱷᱳᱴ ᱮᱢ ᱠᱟᱛᱮ ᱢᱚᱱᱛᱨᱤ ᱞᱮᱱᱠᱷᱟᱱ ᱚᱱᱟ ᱚᱲᱟᱜ ᱮᱨᱟ ᱜᱤᱫᱽᱨᱟᱹ ᱡᱷᱚᱛᱚᱢ ᱦᱤᱲᱤᱧ ᱠᱚᱣᱟ᱾ ᱢᱤᱴᱤᱝ ᱢᱤᱪᱷᱤᱞ ᱢᱮᱱ ᱠᱟᱛᱮ ᱵᱟᱝᱞᱳ ᱨᱮ ᱟᱨ ᱵᱟᱝᱠᱷᱟᱱ ᱦᱳᱴᱮᱞ ᱨᱮ ᱵᱤᱫᱮᱥᱤ ᱯᱟᱹᱣᱨᱟᱹ ᱟᱨ ᱡᱤᱞ ᱪᱟᱴ ᱛᱮ ᱵᱩᱞᱟᱹᱣ ᱠᱚᱣᱟ᱾ ᱪᱷᱤ ᱥᱟᱱᱛᱤ, ᱪᱷᱤ! ᱥᱟᱱᱛᱤ ᱫᱚ ᱯᱮ ᱪᱷᱤ ᱛᱷᱩᱣᱟᱭ ᱜᱮᱭᱟ ᱛᱚ᱾ ᱫᱤᱥᱚᱢ ᱨᱮ ᱞᱟᱹᱲᱦᱤᱭᱟ ᱥᱟᱱᱛᱤ ᱠᱚ ᱠᱷᱚᱭ ᱠᱟᱱᱟ, ᱠᱷᱚᱭ ᱠᱟᱱᱟ ᱠᱚ ᱥᱤᱢᱟᱹ ᱨᱮ ᱢᱟᱯᱟ ᱠᱚᱯᱚᱡ, ᱟᱛᱳ ᱴᱚᱞᱟ ᱨᱮ ᱠᱟᱹᱣᱡᱟ ᱠᱷᱟᱹᱯᱟᱹᱨᱤ᱾ ᱟᱢ ᱫᱚ ᱥᱟᱱᱛᱤ ᱠᱟᱛᱷᱟ ᱜᱮ ᱵᱟᱢ ᱵᱩᱡᱽ ᱮᱫᱟ᱾ ᱫᱤᱱᱤ, ᱫᱤᱱᱤ, ᱜᱤᱫᱽᱨᱟᱹ ᱤᱢᱟᱹᱧ ᱢᱮᱥᱮ᱾ ᱢᱟᱹᱭᱟᱜ ᱵᱚᱦᱚᱜ ᱡᱚᱴᱮᱫ ᱠᱟᱛᱮ ᱠᱟᱛᱷᱟᱧ ᱮᱢᱟᱢ ᱠᱟᱱᱟ, ᱦᱤᱡᱩᱜ ᱠᱟᱱ ᱤᱞᱮᱠᱥᱚᱱ ᱨᱮ ᱢᱚᱱᱛᱨᱤ ᱢᱟᱹᱪᱤ ᱨᱮᱫᱚ ᱤᱧ ᱜᱤᱧ ᱛᱤᱸᱜᱩᱱᱟ᱾ ᱟᱨ ᱵᱷᱳᱴ ᱨᱤᱧ ᱡᱤᱛᱟᱹᱣ ᱞᱮᱱᱠᱷᱟᱱ ᱟᱢᱮᱨᱤᱠᱟ ᱨᱮ ᱚᱲᱟᱜ ᱤᱧ ᱡᱩᱛᱟ, ᱤᱭᱩᱨᱳᱯ ᱨᱮ ᱯᱷᱞᱟᱴ ᱤᱧ ᱦᱟᱛᱟᱣᱟ, ᱪᱚᱴ ᱛᱮ ᱩᱰᱟᱹᱱ ᱜᱟᱹᱰᱤᱧ ᱠᱤᱨᱤᱧᱟ᱾ ᱦᱳᱭ ᱟᱠᱟᱱᱟ, ᱦᱳᱭ ᱟᱠᱟᱱᱟ᱾ ᱛᱚᱯᱟ ᱯᱟᱨᱠᱚᱢ ᱨᱮ ᱜᱤᱛᱤᱡ ᱠᱟᱛᱮ ᱥᱮᱨᱢᱟ ᱤᱯᱤᱞ ᱜᱚᱜᱚᱱᱮᱢ ᱠᱩᱠᱢᱩ ᱞᱮᱠᱷᱟᱱ ᱛᱚᱲᱮ ᱥᱩᱛᱟᱹᱢ ᱛᱟᱹᱱᱛᱤ ᱞᱮᱠᱟ ᱛᱤᱢ ᱯᱟᱹᱫᱟᱲᱟ᱾ ᱚᱱᱟ ᱢᱟ ᱟᱢᱟᱜ ᱵᱩᱜᱤ ᱦᱩᱭᱩᱜᱼᱟ, ᱦᱟᱭ ᱠᱟᱛᱮᱢ ᱛᱟᱦᱮᱱᱟ᱾ ᱤᱧ ᱨᱮᱱᱟᱜ ᱦᱚᱸ ᱦᱩᱲᱩᱠ ᱫᱩᱲᱩᱠ ᱵᱟᱝ ᱦᱩᱭᱩᱜᱼᱟ ᱟᱨ ᱦᱤᱨᱚᱢ ᱢᱮ ᱨᱮᱱᱟᱜ ᱦᱚᱸ ᱵᱚᱛᱚᱨ ᱵᱟᱹᱱᱩᱜᱼᱟ᱾ ᱪᱟᱸᱫᱚ ᱯᱤᱪᱷᱩ ᱯᱮᱱᱥᱚᱱ ᱴᱟᱠᱟᱢ ᱧᱟᱢᱟ, ᱟᱹᱰᱤ ᱥᱩᱠ ᱦᱩᱭᱩᱜ ᱛᱟᱢᱟ᱾ ᱱᱤᱛᱚᱜ ᱵᱟᱛᱟᱨ ᱟᱨᱚ ᱠᱚ ᱚᱠᱚᱭᱮ ᱯᱷᱳᱱ ᱠᱟᱫᱟ? ᱡᱤᱭᱟᱹᱲ? ᱮ ᱵᱤᱴᱤ, ᱫᱮᱞᱟ, ᱫᱮᱞᱟ᱾ ᱦᱮᱸ, ᱦᱮᱸ, ᱦᱮᱸ᱾ ᱦᱮᱸ, ᱦᱮᱞᱳ᱾ ᱦᱮᱸ, ᱦᱮᱞᱳ᱾ ᱦᱮᱸ᱾ ᱮ ᱫᱟᱫᱟ᱾ ᱦᱮᱸ᱾ ᱚᱲᱟᱜ ᱨᱮᱜᱮ ᱢᱮᱱᱟᱜ ᱟᱠᱟᱫ ᱵᱤᱱᱟ ᱛᱚ? ᱦᱮᱸ ᱵᱚᱠᱚᱧ, ᱚᱲᱟᱜ ᱨᱮᱜᱮ᱾ ᱚ, ᱤᱧ ᱱᱚᱣᱟ ᱟᱵᱚ ᱵᱟᱥᱢᱩᱲ ᱛᱤᱧ ᱟᱬᱜᱚ ᱟᱠᱟᱱᱟ᱾ ᱚ, ᱟᱪᱪᱷᱟ, ᱟᱪᱪᱷᱟ, ᱟᱪᱪᱷᱟ᱾ ᱟᱨ ᱥᱤᱨᱡᱚᱱ ᱵᱚᱠᱚᱧ? ᱥᱤᱨᱡᱚᱱ ᱫᱚ ᱩᱱᱤ ᱫᱚ ᱯᱚᱨᱮ ᱛᱮᱭ ᱦᱤᱡᱩᱜᱼᱟ᱾ ᱟᱪᱪᱷᱟ, ᱤᱧ ᱜᱤᱧ ᱟᱪᱪᱷᱟ᱾ ᱞᱟᱦᱟᱣ ᱟᱠᱟᱱᱟ᱾ ᱴᱷᱤᱠ ᱟᱪᱷᱮ, ᱚᱲᱟᱜ ᱨᱮᱜᱮ ᱴᱷᱤᱠ᱾ ᱛᱟᱦᱮᱱ ᱢᱮ, ᱱᱤᱛᱚᱜ ᱜᱤᱧ ᱪᱟᱞᱟᱜ ᱠᱟᱱᱟ, ᱦᱳᱭ ᱥᱮ? ᱦᱮᱸ, ᱦᱮᱸ, ᱦᱮᱸ ᱵᱚᱠᱚᱧ, ᱦᱮᱸ᱾ ᱦᱳᱭ, ᱫᱮᱞᱟ, ᱦᱳᱭ᱾ ᱫᱮᱞᱟ᱾ ᱦᱳᱭ᱾ ᱥᱟᱱᱛᱤ᱾ ᱦᱮᱸ ᱜᱳ᱾ ᱤᱧᱟᱹᱜ ᱢᱚᱱᱮ ᱡᱤᱣᱤ ᱨᱟᱹᱥᱠᱟᱹ ᱛᱮ ᱪᱷᱮᱡ ᱵᱮᱡ ᱟᱠᱟᱱ ᱛᱤᱧᱟ᱾ ᱮ ᱵᱤᱴᱤ, ᱟᱢ ᱛᱟᱞᱟ ᱵᱟᱭ ᱦᱤᱡᱩᱜ ᱠᱟᱱᱟ᱾ ᱵᱤᱴᱤ, ᱟᱢ ᱛᱟᱞᱟ ᱵᱟᱭ ᱦᱤᱡᱩᱜ ᱠᱟᱱᱟ᱾ ᱞᱟᱸᱫᱟᱭ ᱢᱮᱥᱮ ᱜᱚ᱾ ᱠᱟᱹᱴᱤᱡ ᱞᱟᱸᱫᱟᱭ ᱢᱮ, ᱞᱟᱸᱫᱟᱭ ᱢᱮ᱾ ᱢᱟᱨᱟᱝ ᱫᱟᱫᱟ᱾ ᱡᱤᱭᱟᱹ᱾ ᱥᱮᱴᱮᱨ ᱠᱟᱹᱱᱟᱹᱧ ᱫᱟᱫᱟ᱾ ᱚ, ᱟᱪᱪᱷᱟ, ᱟᱪᱪᱷᱟ, ᱟᱪᱪᱷᱟ᱾ ᱱᱟᱯᱟᱭ᱾ ᱛᱟᱞᱟ, ᱱᱟᱯᱟᱭ ᱜᱮᱢ ᱛᱟᱦᱮᱸ ᱠᱟᱱᱟ ᱛᱚ? ᱦᱳᱭ ᱦᱤᱞᱤ, ᱱᱟᱯᱟᱭ ᱜᱤᱧ ᱛᱟᱦᱮᱸ ᱠᱟᱱᱟ᱾ ᱢᱟᱹᱭ ᱠᱩᱱᱟᱹᱢᱤ, ᱮ ᱜᱚ, ᱟᱹᱰᱤ ᱢᱟᱨᱟᱝ ᱮᱢ ᱦᱟᱨᱟᱭᱮᱱ ᱫᱚ᱾ ᱫᱮᱞᱟ, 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 ᱧᱮᱞ ᱞᱮᱢ ᱜᱮ᱾ ᱤ ᱵᱟᱵᱟ ᱨᱮ, ᱢᱟᱥᱮ᱾ ᱰᱟᱠᱛᱟᱨ ᱵᱟᱹᱵᱩ, ᱰᱟᱠᱛᱟᱨ ᱵᱟᱹᱵᱩ, ᱮᱲᱮ ᱠᱟᱛᱷᱟ ᱢᱮᱱ ᱠᱟᱛᱮ ᱱᱚᱰᱮ ᱫᱚ ᱚᱠᱟᱨᱮᱢ ᱟᱹᱜᱩ ᱟᱠᱟᱫᱤᱧᱟ? ᱢᱟᱨᱟᱝ ᱫᱟᱫᱟ, ᱦᱮᱸ? ᱱᱩᱭ ᱫᱚ ᱯᱮᱥᱮᱱᱴ ᱠᱟᱱᱟᱭ᱾ ᱢᱤᱫ ᱮᱠᱥᱤᱰᱮᱱᱴ ᱠᱷᱟᱹᱛᱤᱨ ᱢᱮᱫ ᱠᱤᱱ ᱟᱫ ᱟᱠᱟᱫᱟᱭ᱾ ᱳ᱾ ᱰᱟᱠᱛᱟᱨ ᱵᱟᱹᱵᱩ, ᱟᱯᱮ ᱪᱮᱛᱟᱱ ᱨᱮ ᱢᱟᱹᱱᱢᱤ ᱠᱚᱣᱟᱜ ᱯᱟᱹᱛᱭᱟᱹᱣ ᱢᱮᱱᱟᱜᱼᱟ, ᱢᱮᱱᱠᱷᱟᱱ ᱛᱟᱞᱟ! ᱱᱚᱰᱮ ᱫᱚ ᱚᱠᱟᱨᱮᱢ ᱟᱹᱜᱩ ᱟᱠᱟᱫᱤᱧᱟ? ᱛᱟᱞᱟ, ᱟᱢᱨᱮᱱ ᱯᱮᱥᱮᱱᱴ ᱢᱮᱛᱟᱭ ᱢᱮ, ᱤᱧ ᱢᱟᱨᱟᱝ ᱫᱟᱫᱟᱭ ᱦᱩᱭᱩᱜ ᱠᱟᱱᱟ ᱢᱮᱫ ᱨᱮ ᱥᱯᱮᱥᱟᱞᱤᱥᱴ ᱥᱟᱨᱡᱮᱱ᱾ ᱡᱟᱦᱟᱸᱭ ᱫᱚ ᱵᱷᱤᱞᱳᱨ ᱨᱮᱱ ᱰᱟᱠᱛᱟᱨ ᱵᱟᱝ ᱠᱚ ᱫᱟᱲᱮᱭᱟᱜᱼᱟ, ᱚᱱᱟ ᱤᱧ ᱢᱟᱨᱟᱝ ᱫᱟᱫᱟᱭ ᱫᱟᱲᱮᱭᱟᱜᱼᱟ᱾ ᱢᱟᱨᱟᱝ ᱫᱟᱫᱟ, ᱢᱮᱫ ᱛᱮ ᱵᱟᱹᱧ ᱧᱮᱧᱮᱞᱟ᱾ ᱟᱢᱟᱜ ᱢᱮᱫ ᱛᱮ ᱵᱟᱢ ᱧᱮᱧᱮᱞᱟ? ᱪᱮᱫ ᱪᱤᱠᱟᱹᱣ ᱠᱟᱱ ᱛᱮ ᱢᱟᱹᱭ? ᱛᱤᱦᱤᱧ ᱠᱷᱚᱱᱟᱜ ᱤᱧᱟᱹᱜ ᱢᱮᱫ ᱛᱮᱢ ᱧᱮᱧᱮᱞᱟ᱾ ᱢᱟᱨᱟᱝ ᱫᱤᱫᱤ, ᱢᱮᱫ ᱠᱤᱱ ᱡᱚᱠᱷᱚᱱ ᱛᱟᱦᱮᱸ ᱠᱟᱱ ᱛᱤᱧᱟᱹ, ᱠᱚᱭᱚᱜ ᱛᱮ ᱪᱟᱸᱫᱚ ᱵᱟᱹᱧ ᱧᱮᱞ ᱧᱟᱢ ᱟᱠᱟᱫᱮᱭᱟ᱾ ᱛᱤᱦᱤᱧ ᱢᱮᱫ ᱠᱤᱱ ᱠᱟᱹᱲᱤ ᱟᱠᱟᱱ ᱛᱤᱧ ᱨᱮᱦᱚᱸ ᱴᱷᱟᱹᱣᱠᱟᱹᱧ ᱧᱮᱧᱮᱞ ᱠᱟᱱᱟ᱾ ᱥᱤᱧ ᱪᱟᱸᱫᱚ ᱧᱤᱫᱟᱹ ᱪᱟᱸᱫᱚ ᱫᱚ ᱱᱚᱣᱟ ᱚᱲᱟᱜ ᱨᱮᱜᱮ ᱢᱮᱱᱟᱜ ᱠᱤᱱᱟᱹ᱾ ᱛᱟᱞᱟ, ᱜᱟᱞᱢᱟᱨᱟᱣ ᱫᱚ ᱛᱟᱭᱚᱢ ᱛᱮ ᱦᱩᱭᱩᱜᱼᱟ᱾ ᱪᱚ, ᱱᱤᱛᱚᱜ ᱡᱤᱨᱟᱹᱣ ᱞᱮᱱ ᱵᱮ᱾ ᱦᱳᱭ ᱦᱤᱞᱤ ᱫᱟᱹᱭ, ᱪᱚ᱾ ᱪᱚᱞᱚ ᱢᱟᱹᱭ, ᱪᱚᱞᱚ᱾ ᱫᱷᱮᱨ ᱵᱟᱹᱵᱩ, ᱤᱧᱟᱹᱜ ᱵᱚᱦᱚᱜ ᱜᱮ ᱟᱹᱪᱩᱨ ᱮᱱᱟ᱾ ᱱᱩᱠᱩ ᱫᱚ ᱟᱨᱚ ᱪᱮᱫ ᱞᱮᱠᱟᱱ ᱰᱟᱠᱛᱟᱨ ᱭᱟ ᱵᱟᱵᱟ? ᱯᱟᱥ ᱨᱮᱱᱟᱜ ᱛᱚᱨ ᱵᱟᱝ, ᱚᱲᱟᱜ ᱛᱮ ᱯᱮᱥᱮᱱᱴ ᱠᱚ ᱟᱹᱜᱩᱭᱮᱫ ᱠᱚᱣᱟ᱾ ᱱᱚᱝᱠᱟ ᱠᱚ ᱮᱛᱚᱦᱚᱵ ᱞᱮᱠᱷᱟᱱ ᱫᱚ ᱤᱧᱟᱹᱜ ᱚᱲᱟᱜ ᱫᱚ ᱦᱟᱥᱯᱟᱛᱟᱞ ᱩᱛᱟᱹᱨᱚᱜ ᱫᱚ᱾ ᱤᱧᱟᱹᱜ ᱡᱩᱜᱽ ᱜᱮ ᱵᱟᱝ ᱵᱷᱟᱜᱮᱭᱟ, ᱚᱱᱟ ᱛᱮᱜᱮ ᱛᱚ ᱵᱟᱭ ᱫᱟᱜ ᱮᱫᱟ᱾ ᱱᱤᱨᱟᱹ ᱢᱩᱨᱩᱠᱷ ᱦᱚᱲ ᱠᱷᱟᱱᱮᱢ ᱢᱮᱱᱟ, ᱰᱟᱠᱛᱟᱨ ᱵᱮᱨᱮᱥᱴᱟᱨ ᱡᱚᱛᱚ ᱠᱚ ᱪᱟᱵᱟ ᱠᱮᱫᱟ᱾ ᱵᱟᱝ ᱪᱟᱵᱟ ᱟᱠᱟᱱᱟ, ᱟᱢ ᱞᱟᱹᱜᱤᱫ ᱦᱚᱸ ᱢᱤᱫᱴᱟᱝ ᱢᱮᱱᱟᱜᱼᱟ᱾ ᱞᱟᱹᱰᱩ? ᱚᱲᱟᱜ ᱨᱮᱱ ᱵᱚᱸᱜᱟ ᱵᱩᱨᱩ ᱟᱹᱨᱤ ᱵᱩᱡᱷᱟᱹᱣ ᱠᱚ ᱛᱮᱜᱮ ᱞᱟᱹᱰᱩ ᱦᱟᱹᱴᱤᱧ ᱮᱛᱚᱦᱚᱵ ᱟᱠᱟᱱᱟ᱾ ᱚᱱᱟ ᱛᱮᱜᱮ ᱛᱚᱧ ᱞᱟᱹᱭᱟ, ᱟᱯᱮ ᱠᱩᱲᱤ ᱦᱚᱯᱚᱱᱟᱜ ᱛᱚᱨᱚᱥ ᱛᱚᱨᱤ ᱛᱮᱜᱮ ᱥᱟᱨ ᱥᱟᱹᱜᱩᱱ ᱫᱚ ᱟᱫ ᱪᱟᱵᱟᱜ ᱠᱟᱱᱟ᱾ ᱥᱟᱛ ᱛᱮᱭ ᱟᱠᱟᱞ ᱮᱫᱟ᱾ ᱡᱚᱢ ᱠᱷᱟᱱᱮᱢ ᱱᱮ, ᱟᱨ ᱵᱟᱠᱷᱟᱱ ᱡᱟᱦᱟᱸᱭ ᱤᱧ ᱮᱢᱟ ᱠᱚ ᱠᱟᱱᱟ᱾ ᱮᱢ ᱮᱢ ᱛᱮᱜᱮ ᱛᱚᱢ ᱪᱟᱵᱟ ᱠᱮᱫᱟ, ᱟᱫᱚ ᱪᱮᱫ ᱮᱢ ᱡᱚᱢᱟ? ᱫᱮᱱ᱾ ᱱᱮ᱾ ᱮ ᱜᱳ, ᱢᱮᱱᱤᱫᱟᱹᱭ, ᱢᱮᱫ ᱠᱤᱱ ᱜᱮᱥᱮ ᱠᱟᱹᱲᱤ ᱟᱠᱟᱱ ᱛᱟᱭᱟ, ᱦᱚᱲ ᱫᱚᱭ ᱱᱟᱯᱟᱭ ᱜᱮᱭᱟ᱾ ᱩᱵ ᱪᱚᱧ ᱢᱮ, ᱩᱵ ᱪᱚᱧ ᱢᱮ, ᱩᱵ ᱪᱚᱧ ᱢᱮ᱾ ᱞᱟᱹᱰᱩ ᱡᱚᱠᱷᱟᱱᱮᱢ ᱡᱚᱢ ᱟᱠᱟᱫᱟ, ᱟᱢ ᱦᱚᱸᱢ ᱠᱩᱥᱤᱭᱟᱠᱟᱱ ᱜᱮᱭᱟ᱾ ᱥᱟᱱᱛᱤ! ᱤᱧ ᱛᱤᱱ ᱫᱤᱱ ᱱᱚᱣᱟ ᱚᱲᱟᱜ ᱨᱮ, ᱜᱷᱟᱨᱚᱸᱡᱽ ᱨᱮ ᱛᱟᱦᱮᱱᱟ, ᱩᱱ ᱫᱤᱱ ᱫᱚ ᱚᱱᱟ ᱠᱟᱹᱢᱤ ᱠᱟᱹᱥᱱᱤ ᱨᱟᱭᱨᱤᱛ ᱫᱚ ᱪᱟᱞᱟᱜᱼᱟ᱾ ᱪᱮᱫ ᱮᱢ ᱢᱮᱱ ᱫᱟ ᱜᱳ? ᱪᱮᱫᱟᱜ ᱵᱟᱹᱧ ᱞᱟᱹᱭᱟ? ᱪᱮᱫᱟᱜ ᱵᱟᱹᱧ ᱞᱟᱹᱭᱟ? ᱟᱢᱟᱜ ᱦᱚᱨᱚᱜ ᱵᱟᱸᱫᱮ ᱟᱹᱠᱷᱨᱤᱧ ᱠᱟᱛᱮᱫ, ᱦᱟᱥᱟ ᱵᱚᱱᱫᱚᱠ ᱠᱟᱛᱮᱫ, ᱤᱧᱟᱹᱜ ᱢᱟᱹᱭᱱᱟᱹ ᱴᱟᱠᱟ ᱠᱷᱚᱨᱚᱪ ᱠᱟᱛᱮᱫ ᱛᱟᱞᱟ ᱰᱟᱠᱛᱟᱨᱤ ᱯᱟᱥ ᱠᱮᱫᱟᱭ, ᱦᱩᱰᱤᱧ ᱤᱧᱡᱤᱱᱤᱭᱟᱨ ᱮ ᱯᱟᱥ ᱠᱮᱫᱟ, ᱟᱨ ᱤᱧ ᱵᱟᱝ ᱵᱩᱡᱷᱟᱹᱣ ᱠᱟᱛᱮᱫ ᱡᱤᱭᱟᱹᱲ ᱵᱟᱹᱦᱩᱭ ᱟᱹᱜᱩ ᱟᱠᱟᱫᱮᱭᱟ, ᱱᱤᱭᱟᱹ ᱜᱮᱛᱚ? ᱢᱚᱱᱮ ᱨᱮ ᱛᱤᱱᱟᱹᱜ ᱟᱥ ᱛᱟᱦᱮᱸ ᱠᱟᱱ ᱛᱤᱧᱟ, ᱨᱟᱡᱚᱱ ᱵᱟᱡᱚᱱ ᱨᱟᱹᱦᱤ ᱪᱟᱹᱣᱰᱟᱹᱞ ᱟᱛᱮᱫ ᱵᱟᱹᱦᱩᱧ ᱵᱟᱯᱞᱟ ᱟᱹᱜᱩᱣᱟᱭᱟ᱾ ᱟᱭᱳ ᱵᱟᱵᱟ ᱛᱚ ᱟᱥ ᱛᱟᱦᱮᱸ ᱠᱟᱱ ᱛᱟᱹᱠᱤᱱᱟ, ᱨᱟᱡᱚᱱ ᱵᱟᱡᱚᱱ ᱨᱟᱹᱦᱤ ᱪᱟᱹᱣᱰᱟᱹᱞ ᱟᱛᱮᱫ ᱢᱟᱨᱟᱝ ᱠᱤᱢᱤᱱᱤᱧ ᱟᱹᱜᱩᱭᱮᱭᱟ᱾ ᱩᱠᱩᱨ, ᱚᱱᱟ ᱟᱥ ᱫᱚ ᱵᱟᱢ ᱯᱩᱨᱚᱱ ᱫᱟᱲᱮ ᱠᱟᱣᱫᱟ᱾ ᱥᱟᱱᱛᱤ, ᱟᱢᱮᱢ ᱦᱩᱭᱩᱜ ᱠᱟᱱᱟ ᱟᱥᱩᱨᱤ ᱩᱥᱠᱟᱹᱣ ᱛᱮᱱᱤᱡ᱾ ᱤᱧ? ᱦᱮᱸ, ᱦᱮᱸ, ᱟᱢ᱾ ᱟᱢ ᱜᱮᱛᱚ ᱢᱟᱲᱟᱝ ᱚᱲᱟᱜ ᱛᱮᱢ ᱟᱹᱭᱩᱨ ᱠᱷᱳᱲ ᱠᱮᱫ ᱠᱤᱱᱟ᱾ ᱤᱧᱟᱹᱜ ᱥᱟᱭ ᱵᱟᱝ ᱦᱟᱛᱟᱣ ᱠᱟᱛᱮ ᱟᱢ ᱪᱤᱠᱟᱹᱛᱮ ᱱᱚᱣᱟ ᱠᱟᱹᱢᱤᱢ ᱫᱟᱲᱮᱭᱟᱫᱟ? ᱩᱱᱟᱹᱜ ᱡᱳᱨ ᱫᱚ ᱟᱞᱚᱢ ᱞᱟᱹᱭᱟ ᱥᱮ, ᱟᱸᱡᱚᱢ ᱡᱟᱦᱟᱱ ᱠᱤᱱ᱾ ᱟᱸᱡᱚᱢ ᱦᱚᱪᱚᱱ ᱠᱤᱱ, ᱟᱸᱡᱚᱢ ᱦᱚᱪᱚᱱ ᱠᱚ ᱴᱚᱞᱟ ᱯᱟᱲᱟ ᱟᱛᱳ ᱦᱚᱲ, ᱮᱱᱠᱷᱟᱱ ᱟᱢᱟᱜ ᱤᱧᱟᱹᱜ ᱢᱟᱹᱱ ᱥᱟᱹᱲᱤᱢ ᱨᱮ ᱛᱟᱦᱮᱱᱟ᱾ ᱥᱟᱱᱛᱤ, ᱟᱢᱮᱢ ᱵᱟᱛᱟᱣ ᱨᱮᱦᱚᱸ ᱤᱧ ᱫᱚ ᱡᱤᱭᱟᱹᱲ ᱫᱚ ᱤᱠᱟᱹ ᱫᱚ ᱵᱟᱹᱧ ᱮᱢᱟᱭᱟ᱾ ᱫᱳ, ᱛᱟᱞᱟ ᱥᱮᱱ ᱠᱟᱛᱮ ᱢᱮᱛᱟᱭ ᱢᱮ, ᱤᱧ ᱥᱟᱶᱛᱮ ᱧᱮᱯᱮᱞ ᱢᱟ᱾ ᱛᱤᱦᱤᱧ ᱜᱮ ᱵᱚᱭᱦᱟ ᱢᱟᱭᱟ ᱛᱚᱯᱟᱜᱚᱜᱼᱟ, ᱵᱟᱠᱷᱟᱱ ᱛᱤᱦᱤᱧ ᱜᱮ ᱛᱚᱞ ᱢᱤᱫᱚᱜᱼᱟ᱾ ᱢᱮᱫ ᱛᱮᱜᱮ ᱛᱚ ᱵᱟᱢ ᱠᱩᱥᱤᱜ ᱠᱟᱱᱟ᱾ ᱛᱟᱞᱟᱭ ᱞᱟᱹᱭᱫᱟ, ᱚᱯᱟᱨᱮᱥᱚᱱ ᱞᱮᱠᱷᱟᱱ ᱟᱨᱦᱚᱸᱭ ᱧᱮᱧᱮᱞᱟ᱾ ᱢᱮᱫ ᱠᱤᱱ ᱚᱯᱟᱨᱮᱥᱚᱱ? ᱚᱯᱟᱨᱮᱥᱚᱱ? ᱦᱳᱭ ᱫᱟᱫᱟ, ᱦᱟᱨᱠᱮᱛ ᱠᱟᱛᱮᱧ ᱵᱟᱧᱪᱟᱣ ᱠᱮᱫᱮᱭᱟ᱾ ᱚᱯᱟᱨᱮᱥᱚᱱ ᱠᱟᱛᱮ ᱢᱮᱫ ᱠᱤᱱ ᱦᱚᱸᱧ ᱨᱩᱣᱟᱹᱲ ᱠᱟᱛᱟᱭᱟ᱾ ᱡᱤᱭᱟᱹᱲ, ᱱᱚᱣᱟ ᱚᱲᱟᱜ ᱫᱚ ᱚᱯᱟᱨᱮᱥᱚᱱ ᱛᱷᱤᱭᱮᱴᱟᱨ ᱮᱢ ᱧᱟᱢ ᱟᱠᱟᱫᱟ ᱡᱮ ᱩᱱᱤ ᱨᱩᱜᱤ ᱫᱚ ᱱᱚᱰᱮ ᱟᱹᱜᱩᱭ ᱜᱮ ᱦᱩᱭᱩᱜᱼᱟ? ᱫᱟᱫᱟ, ᱴᱟᱴᱠᱟ ᱱᱚᱝᱠᱟᱱ ᱠᱟᱛᱷᱟᱢ ᱢᱤᱛᱟᱹᱧ ᱠᱟᱱᱟ? ᱪᱮᱫᱟᱜ ᱵᱟᱹᱧ ᱞᱟᱹᱭᱟ? ᱟᱢ ᱫᱚ ᱰᱟᱠᱛᱟᱨ, ᱨᱳᱜᱽ ᱵᱮᱵᱮᱥ ᱜᱮ ᱟᱢᱟᱜ ᱠᱟᱹᱢᱤ᱾ ᱢᱮᱱᱠᱷᱟᱱ ᱚᱱᱟ ᱡᱩᱫᱤ ᱩᱱᱤ ᱨᱩᱜᱤ ᱚᱲᱟᱜ ᱛᱮᱢ ᱟᱹᱜᱩᱭᱮᱭᱟ? ᱵᱟᱹᱲᱤᱡ ᱥᱟᱹᱜᱟᱹᱭ ᱫᱚ ᱵᱟᱹᱱᱩᱜᱼᱟ ᱫᱟᱫᱟ᱾ ᱱᱩᱭ ᱯᱮᱥᱮᱱᱴ ᱟᱭᱟᱜ ᱚᱠᱟ ᱴᱷᱤᱠᱟᱹᱱᱟ ᱜᱮ ᱵᱟᱭ ᱞᱟᱹᱭ ᱫᱟᱲᱮᱭᱟᱜ ᱠᱟᱱᱟ᱾ ᱤᱧᱟᱹᱜ ᱵᱟᱥᱟ ᱚᱲᱟᱜ ᱛᱮ ᱛᱟᱦᱮᱱ ᱵᱟᱭ ᱨᱮᱵᱮᱱ ᱠᱟᱱᱟᱭ᱾ ᱚᱱᱟ ᱛᱮᱜᱮ ᱛᱚ ᱱᱚᱣᱟ ᱚᱲᱟᱜ ᱛᱤᱧ ᱟᱹᱜᱩ ᱠᱮᱫᱮᱭᱟ᱾ ᱛᱟᱞᱟ, ᱡᱚᱠᱷᱚᱱ ᱟᱹᱜᱩ ᱟᱠᱟᱫᱮᱭᱟᱢ ᱵᱩᱜᱤ ᱜᱮᱭᱟ᱾ ᱱᱩᱭ ᱯᱮᱥᱮᱱᱴ ᱡᱚᱠᱷᱚᱱ ᱟᱭᱟᱜ ᱴᱷᱤᱠᱟᱹᱱᱟ ᱵᱟᱭ ᱞᱟᱹᱭ ᱫᱟᱲᱮᱭᱟᱜ ᱠᱟᱱᱟ, ᱜᱟᱯᱟ ᱜᱮ ᱚᱱᱟᱛᱷ ᱟᱥᱨᱚᱢ ᱤᱫᱤ ᱦᱚᱴᱚ ᱠᱟᱭ ᱢᱮ᱾ ᱵᱟᱝ, ᱛᱟᱞᱟ ᱡᱚᱠᱷᱚᱱ ᱟᱡ ᱠᱩᱥᱤ ᱛᱮᱭ ᱟᱹᱜᱩ ᱟᱠᱟᱫᱮᱭᱟ, ᱴᱷᱤᱠᱟᱹᱱᱟ ᱫᱚ ᱤᱧᱤᱧ ᱮᱢᱟᱭᱟ, ᱤᱧ᱾ ᱛᱤᱦᱤᱧ ᱠᱷᱚᱱᱟᱜ ᱱᱚᱣᱟ ᱢᱟᱨᱥᱟᱞᱰᱤ ᱟᱛᱳ ᱨᱮ ᱡᱤᱭᱟᱹᱲ ᱠᱤᱥᱠᱩ ᱨᱮᱱ ᱚᱲᱟᱜ ᱜᱚᱢᱠᱮ ᱠᱟᱱᱟᱭ᱾ ᱪᱤᱞᱤ ᱫᱚ? ᱵᱟᱝ, ᱵᱟᱝ, ᱵᱟᱝ᱾ ᱵᱚᱭᱦᱟ ᱢᱟᱭᱟ ᱛᱚᱯᱟᱜᱚᱜᱼᱟ, ᱟᱢ ᱤᱧ ᱞᱟᱝ ᱪᱷᱟᱯᱟᱰᱟᱜᱼᱟ, ᱮᱱᱦᱚᱸ ᱡᱤᱭᱟᱹᱲᱟᱜ ᱵᱟᱯᱞᱟ ᱫᱚ ᱩᱱᱤ ᱥᱟᱶ ᱜᱮ ᱦᱩᱭᱩᱜᱼᱟ, ᱡᱟᱦᱟᱸᱭᱟᱜ ᱢᱮᱱᱟᱜᱼᱟ ᱢᱚᱴᱚᱨ ᱥᱟᱭᱠᱮᱞ, ᱢᱟᱨᱩᱛᱤ ᱮᱢᱵᱮᱥᱮᱰᱟᱨ ᱟᱨ 5 ᱵᱷᱩᱨᱤ ᱥᱚᱱᱟ᱾ ᱩᱱᱤ ᱜᱮ ᱡᱤᱭᱟᱹᱲ ᱜᱚᱢᱠᱮ ᱫᱚ ᱡᱟᱶᱟᱭ ᱜᱚᱢᱠᱮ ᱞᱮᱠᱟᱛᱮ ᱠᱚ ᱧᱟᱢᱮᱭᱟ᱾ ᱟᱞᱚᱢ ᱠᱟᱹᱭᱟ, ᱢᱟᱹᱡᱷᱤ ᱯᱟᱨᱜᱟᱱᱟ ᱠᱚ ᱟᱸᱡᱚᱢ ᱞᱮᱠᱷᱟᱱ ᱥᱟᱵ ᱠᱮᱴ ᱠᱮᱴᱮ ᱢᱮᱭᱟ ᱠᱚ ᱥᱮ ᱵᱟᱝ? ᱟᱸᱡᱚᱢ ᱦᱚᱪᱚᱱ ᱠᱚ, ᱦᱚᱲᱟᱜ ᱪᱷᱟᱢᱰᱟ ᱞᱟᱛᱟᱨ ᱨᱮ ᱵᱷᱚᱡᱽ ᱡᱚᱡᱚᱢ ᱦᱩᱭᱩᱜ ᱠᱟᱱᱟ, ᱡᱚᱲᱟ ᱡᱚᱲᱟ ᱜᱚᱭᱨᱟ, ᱡᱚᱲᱟ ᱡᱚᱲᱟ ᱵᱟᱥᱠᱟ, ᱯᱚᱱ ᱠᱚ ᱦᱟᱛᱟᱣ ᱮᱫᱟ᱾ ᱥᱟᱫᱚᱱ ᱨᱮ ᱮᱠᱩᱥᱟ ᱨᱮ ᱡᱤᱣᱲᱤ ᱟᱯᱟᱵᱟᱨᱮ ᱚᱲᱟᱜ ᱠᱷᱚᱱᱟᱜ ᱜᱟᱹᱰᱤ ᱯᱮᱨᱮᱡ ᱞᱩᱪᱤ ᱵᱩᱸᱫᱤᱭᱟᱹ ᱡᱚ ᱵᱤᱞᱤ ᱟᱹᱜᱩ ᱠᱟᱛᱮ ᱜᱚᱴᱟ ᱟᱛᱳ ᱦᱚᱲ ᱠᱚ ᱡᱚᱢ ᱦᱚᱪᱚᱭᱮᱫ ᱠᱚᱣᱟ᱾ ᱩᱱᱫᱚ ᱚᱠᱟᱨᱮ ᱢᱮᱱᱟᱜ ᱠᱚᱣᱟ ᱢᱟᱹᱡᱷᱤ ᱯᱟᱨᱜᱟᱱᱟ? ᱚᱠᱟᱨᱮ ᱢᱮᱱᱟᱜ ᱠᱚᱣᱟ ᱢᱟᱹᱡᱷᱤ ᱢᱟᱰᱣᱟ? ᱤᱧ ᱫᱚ ᱜᱟᱨᱡᱟᱣ ᱟᱛᱮ ᱤᱧ ᱞᱟᱹᱭᱟ, ᱛᱟᱞᱟ ᱵᱚᱠᱚᱧ ᱰᱟᱠᱛᱟᱨ, ᱦᱩᱰᱤᱧ ᱵᱚᱠᱚᱧ ᱤᱧᱡᱤᱱᱤᱭᱟᱨ᱾ ᱱᱩᱠᱤᱱᱟᱜ ᱵᱟᱯᱞᱟ ᱨᱮ ᱥᱚᱱᱟ ᱫᱟᱱᱟ, ᱢᱚᱴᱚᱨ ᱥᱟᱭᱠᱮᱞ, ᱢᱟᱨᱩᱛᱤ ᱟᱨ 2 ᱞᱟᱠᱷ ᱠᱟᱛᱮ 4 ᱞᱟᱠᱷ ᱴᱟᱠᱟᱧ ᱦᱟᱛᱟᱣᱟ᱾ ᱢᱟᱨᱟᱝ ᱫᱟᱫᱟ, ᱤᱧ ᱫᱚ ᱱᱚᱣᱟ ᱥᱟᱱᱛᱟᱲᱤ ᱠᱤᱨᱤᱧ ᱟᱹᱠᱷᱨᱤᱧ ᱞᱟᱹᱜᱤᱫ ᱜᱮ ᱰᱟᱠᱛᱟᱨ ᱫᱚ ᱯᱟᱲᱦᱟᱣ ᱦᱚᱪᱚ ᱠᱤᱫᱤᱧᱟ᱾ ᱚᱱᱟᱛᱮ ᱢᱤᱫᱴᱟᱝ ᱯᱮᱥᱮᱱᱴ ᱤᱫᱤ ᱠᱟᱛᱮ ᱢᱚᱱᱮᱨᱮ ᱱᱩᱱᱟᱹᱜ ᱟᱸᱫᱷᱟ ᱯᱟᱹᱛᱭᱟᱹᱣ᱾ ᱛᱟᱞᱟ ᱵᱟᱹᱵᱩ, ᱢᱟ ᱛᱷᱤᱨ ᱞᱮᱱ ᱢᱮ᱾ ᱵᱚᱭᱦᱟ ᱵᱚᱭᱦᱟ ᱱᱚᱝᱠᱟᱱ ᱥᱟᱹᱜᱟᱹᱭ ᱫᱚᱢᱮ ᱵᱚᱛᱚᱨ ᱜᱤᱧ ᱵᱩᱡᱷᱟᱹᱣ ᱮᱫᱟ᱾ ᱵᱚᱛᱚᱨ ᱨᱮᱫᱚ ᱪᱮᱫ ᱦᱚᱸ ᱵᱟᱹᱱᱩᱜᱼᱟ ᱦᱤᱞᱤ ᱫᱟᱹᱭ, ᱵᱚᱛᱚᱨ ᱨᱮᱫᱚ ᱪᱮᱫ ᱦᱚᱸ ᱵᱟᱹᱱᱩᱜᱼᱟ᱾ ᱤᱧ ᱴᱷᱮᱱ ᱢᱟᱨᱟᱝ ᱫᱟᱫᱟ ᱫᱚ ᱢᱟᱨᱟᱝ ᱢᱟᱹᱱ ᱢᱟᱹᱪᱤ ᱨᱮᱜᱮ ᱛᱟᱦᱮᱱᱟᱭ᱾ ᱫᱩᱠ ᱫᱚ ᱤᱧᱟᱹᱜ ᱱᱤᱭᱟᱹ ᱜᱮ, ᱥᱤᱱᱤᱭᱚᱨ ᱰᱟᱠᱛᱟᱨ ᱞᱟᱹᱜᱤᱫ ᱤᱧᱟᱹᱜ ᱢᱚᱞᱚᱝ ᱵᱟᱹᱱᱩᱜᱼᱟ᱾ ᱫᱤᱱᱟᱹᱢ ᱫᱤᱱ ᱨᱮᱱᱟᱜ ᱠᱩᱠᱢᱩ ᱡᱚᱠᱷᱚᱱ ᱵᱟᱝ ᱥᱟᱹᱨᱤ ᱞᱮᱱᱟ, ᱤᱧ ᱫᱚ ᱱᱤᱛᱚᱜ ᱜᱤᱧ ᱨᱩᱣᱟᱹᱲ ᱪᱟᱞᱟᱜ ᱠᱟᱱᱟ᱾ ᱰᱟᱠᱛᱟᱨ ᱵᱟᱹᱵᱩ, ᱤᱧᱟᱹᱜ ᱢᱮᱫ ᱠᱤᱱ ᱚᱯᱟᱨᱮᱥᱚᱱ ᱞᱟᱹᱠᱛᱤ ᱵᱟᱹᱱᱩᱜᱼᱟ᱾ ᱤᱧ ᱛᱚ ᱱᱚᱜᱼᱚᱭ ᱤᱧ ᱧᱮᱧᱮᱞ ᱠᱟᱱᱟ᱾ ᱤᱧ ᱠᱷᱟᱹᱛᱤᱨ ᱟᱯᱮ ᱫᱚ ᱵᱚᱭᱦᱟ ᱥᱩᱞᱩᱠ ᱪᱮᱫᱟᱜ ᱯᱮ ᱵᱷᱟᱸᱜᱚᱲ ᱮᱫᱟ? ᱤᱧ ᱫᱚ ᱪᱚᱞᱚ ᱚᱱᱟ ᱦᱟᱥᱯᱟᱛᱟᱞ ᱛᱮᱜᱮ ᱨᱩᱣᱟᱹᱲ ᱤᱫᱤ ᱦᱚᱴᱚ ᱠᱟᱹᱧ ᱢᱮ᱾ ᱡᱷᱟᱨᱱᱟ, ᱢᱚᱱᱮᱨᱮ ᱟᱭᱢᱟ ᱨᱟᱹᱥᱠᱟᱹ ᱛᱟᱦᱮᱸ ᱠᱟᱱᱟ᱾ ᱦᱮᱞᱛᱷ ᱮᱥᱳᱥᱤᱭᱮᱥᱚᱱ ᱠᱷᱚᱱ ᱟᱸᱜᱤᱵᱷᱟᱨ ᱦᱚᱸᱧ ᱧᱟᱢ ᱞᱮᱫᱟ᱾ ᱟᱢᱟᱜ ᱢᱮᱫ ᱠᱤᱱᱤᱧ ᱢᱟᱨᱥᱟᱞ ᱨᱩᱣᱟᱹᱲ ᱫᱟᱲᱮᱭᱟᱜ ᱠᱷᱟᱱ ᱜᱚᱵᱷᱚᱨᱱᱢᱮᱱᱴ ᱰᱤᱢᱤᱥᱚᱱ ᱠᱷᱚᱱ ᱟᱢᱮᱨᱤᱠᱟ ᱛᱮ ᱯᱟᱲᱦᱟᱜ ᱪᱟᱞᱟᱜ ᱤᱧ ᱧᱟᱢ ᱠᱮᱭᱟ᱾ ᱢᱮᱱᱠᱷᱟᱱ ᱢᱚᱞᱚᱝ ᱜᱮ ᱵᱟᱹᱱᱩᱜᱼᱟ ᱡᱷᱟᱨᱱᱟ, ᱢᱚᱞᱚᱝ ᱜᱮ ᱵᱟᱹᱲᱤᱡᱼᱟ᱾ ᱥᱟᱶᱛᱮ ᱟᱢᱟᱜ ᱦᱚᱸ᱾ ᱦᱤᱞᱤᱧ ᱫᱟᱫᱟᱣᱟᱜ ᱡᱚᱠᱷᱚᱱ ᱥᱩᱢᱟᱥᱤᱥ ᱵᱟᱹᱧ ᱧᱟᱢ ᱞᱮᱫᱟ, ᱪᱚᱞᱚ ᱨᱩᱣᱟᱹᱲ ᱥᱮᱱ ᱠᱟᱛᱮ ᱤᱧᱟᱹᱜ ᱚᱯᱟᱨᱮᱥᱚᱱ ᱚᱰᱟᱨ ᱤᱧ ᱛᱤᱱᱟᱹᱜ ᱟᱹᱜᱩᱣᱟ? ᱵᱟᱝᱟ ᱰᱟᱠᱛᱟᱨ ᱵᱟᱹᱵᱩ, ᱤᱧ ᱫᱚ ᱱᱚᱜᱼᱚᱭ ᱛᱚᱧ ᱧᱮᱧᱮᱞ ᱠᱟᱱᱟ, ᱤᱧ ᱫᱚ ᱚᱱᱟ ᱦᱟᱥᱯᱟᱛᱟᱞ ᱛᱮᱫᱚ ᱵᱟᱹᱧ ᱨᱩᱣᱟᱹᱲ ᱪᱟᱞᱟᱜᱼᱟ᱾ ᱤᱧ ᱫᱚ ᱤᱧᱟᱹᱜ ᱵᱩᱠᱟᱹ ᱛᱚᱯᱟ ᱰᱮᱨᱟ ᱛᱮᱜᱮᱧ ᱨᱩᱣᱟᱹᱲ ᱪᱟᱞᱟᱜᱼᱟ᱾ ᱤᱧ ᱠᱷᱟᱹᱛᱤᱨ ᱟᱯᱮ ᱫᱚ ᱢᱤᱪᱷᱟᱹ ᱢᱤᱪᱷᱟᱹ ᱪᱮᱫᱟᱜ ᱯᱮ ᱠᱟᱹᱣᱞᱟᱹᱜ ᱠᱟᱱᱟ? ᱵᱟᱝᱟ ᱡᱷᱟᱨᱱᱟ, ᱟᱢ ᱫᱚ ᱟᱺᱜᱤᱵᱷᱟᱨ ᱠᱟᱛᱮ ᱟᱹᱜᱩ ᱠᱟᱜ ᱢᱮᱭᱟ᱾ ᱟᱸᱥ ᱛᱟᱦᱮᱸ ᱠᱟᱱ ᱛᱤᱧᱟᱹ, ᱢᱟᱨᱟᱝ ᱵᱩᱨᱩ ᱡᱟᱦᱮᱨ ᱟᱭᱳ ᱥᱟᱹᱠᱷᱤ ᱫᱚᱦᱚ ᱠᱟᱛᱮ, ᱮᱞᱤᱧ ᱫᱟᱫᱟᱣᱟᱜ ᱛᱷᱩᱢ ᱟᱥᱤᱥ ᱦᱟᱛᱟᱣ ᱠᱟᱛᱮ, ᱟᱢᱟᱜ ᱢᱮᱫ ᱠᱤᱱᱤᱧ ᱚᱯᱟᱨᱮᱥᱚᱱᱚᱜᱼᱟ, ᱢᱮᱱᱠᱷᱟᱱ ᱵᱟᱝ ᱦᱩᱭ ᱞᱮᱱᱟ᱾ ᱪᱚᱞ, ᱟᱢ ᱫᱚᱧ ᱨᱩᱣᱟᱹᱲ ᱤᱫᱤ ᱦᱚᱴᱚ ᱠᱟᱢᱟ᱾ ᱰᱟᱠᱛᱟᱨ ᱵᱟᱹᱵᱩ! ᱠᱟᱛᱷᱟᱧ ᱮᱢᱟᱢ ᱠᱟᱱᱟ ᱡᱷᱟᱨᱱᱟ, ᱮᱴᱟᱜ ᱰᱟᱠᱛᱟᱨ ᱟᱺᱜᱤᱵᱷᱟᱨ ᱮᱢ ᱠᱟᱛᱮ ᱟᱢᱟᱜ ᱢᱮᱫ ᱠᱤᱱᱤᱧ ᱚᱯᱟᱨᱮᱥᱚᱱ ᱦᱚᱪᱚᱭᱟ᱾ ᱰᱟᱠᱛᱟᱨ ᱵᱟᱹᱵᱩ! ᱫᱮᱞᱟ ᱡᱷᱟᱨᱱᱟ, ᱫᱮᱞᱟ᱾ ᱦᱮ ᱫᱟᱫᱟ, ᱦᱤᱞᱤ ᱫᱟᱹᱭ, ᱛᱟᱞᱟ ᱫᱟᱫᱟ, ᱟᱢ ᱫᱚ ᱛᱤᱨᱮᱢ ᱥᱮᱴᱮᱨ ᱟᱠᱟᱱᱟ? ᱢᱟᱨᱟᱝ ᱫᱟᱫᱟ, ᱢᱟ ᱞᱟᱹᱭ ᱢᱮ, ᱪᱮᱫ ᱞᱮᱠᱟ ᱯᱮ ᱛᱟᱦᱮᱸ ᱠᱟᱱᱟ? ᱚᱱᱟ ᱢᱟᱲᱟᱝ ᱟᱢ ᱞᱟᱹᱭ ᱢᱮ, ᱥᱟᱶᱛᱮᱢ ᱟᱹᱜᱩ ᱟᱠᱟᱫᱮᱭᱟ ᱩᱱᱤ ᱫᱚ ᱚᱠᱚᱭ? ᱦᱳᱭ ᱫᱟᱫᱟ, ᱟᱹᱰᱤ ᱫᱩᱠ ᱨᱮᱭᱟᱜ ᱠᱟᱹᱦᱱᱤ᱾ ᱪᱟᱞᱟᱣᱮᱱ ᱥᱮᱨᱢᱟ ᱰᱤᱥᱮᱢᱵᱚᱨ ᱨᱮᱭᱟᱜ ᱥᱩᱱᱟᱹᱢᱤ ᱦᱮᱞᱠᱟᱣ ᱫᱟᱜ ᱛᱮ ᱥᱟᱱᱟᱢ ᱠᱚ ᱵᱚᱦᱮᱞ ᱟᱠᱟᱱ ᱛᱟᱭᱟ᱾ ᱥᱟᱶᱛᱮ ᱟᱭᱟᱜ ᱦᱚᱸ ᱜᱩᱡᱩᱜ ᱨᱮᱭᱟᱜ ᱠᱟᱛᱷᱟ, ᱢᱮᱱᱠᱷᱟᱱ ᱪᱟᱸᱫᱚᱣᱟᱜ ᱫᱟᱭᱟᱛᱮ ᱵᱟᱧᱪᱟᱣ ᱨᱩᱣᱟᱹᱲ ᱟᱠᱟᱱ ᱨᱮᱦᱚᱸᱭ ᱢᱚᱪᱟ ᱛᱮᱫᱚᱭ ᱠᱩᱝᱠᱤ ᱩᱛᱟᱹᱨ ᱟᱠᱟᱱᱟ᱾ ᱵᱟᱦ, ᱟᱪᱪᱷᱟ, ᱵᱟᱦ᱾ ᱛᱟᱞᱟ ᱫᱟᱫᱟ, ᱟᱢ ᱛᱚ ᱢᱤᱫᱴᱟᱝ ᱰᱟᱠᱛᱟᱨ, ᱟᱢ ᱠᱤ ᱵᱟᱢ ᱨᱚᱲ ᱦᱚᱪᱚ ᱠᱮᱭᱟ ᱱᱩᱭ ᱪᱟᱢᱯᱟ? ᱟᱹᱰᱤ ᱦᱟᱦᱟᱲᱟ, ᱡᱤᱭᱟᱹᱲᱮ ᱧᱟᱢ ᱠᱮᱫᱮᱭᱟ ᱮᱠᱥᱤᱰᱮᱱᱴ ᱥᱟᱨᱮᱡ ᱠᱟᱹᱲᱤ, ᱟᱨ ᱟᱢᱮᱢ ᱡᱩᱴᱟᱹᱣ ᱟᱱᱮᱭᱟ ᱥᱩᱱᱟᱹᱢᱤ ᱵᱚᱦᱮᱞ ᱥᱟᱨᱮᱡ ᱠᱩᱝᱠᱤ᱾ ᱥᱟᱹᱨᱤᱜᱮ ᱫᱟᱫᱟ, ᱟᱹᱰᱤ ᱦᱟᱦᱟᱲᱟ᱾ ᱞᱟᱠᱷ ᱞᱟᱠᱷ ᱢᱟᱹᱱᱢᱤ ᱡᱤᱣᱤ ᱱᱟᱥᱟᱣ ᱮᱱᱟ, ᱠᱳᱴᱤ ᱠᱳᱴᱤ ᱡᱤᱵᱽ ᱡᱤᱭᱟᱹᱞᱤ ᱠᱚ ᱜᱚᱡ ᱮᱱᱟ᱾ ᱡᱟᱦᱟᱸᱭ ᱠᱚ ᱥᱟᱨᱮᱡ ᱟᱠᱟᱱ, ᱩᱱᱠᱩᱣᱟᱜ ᱫᱚᱥᱟᱢ ᱧᱮᱞ ᱞᱮᱠᱷᱟᱱ᱾ ᱥᱤᱨᱡᱚᱱ! ᱟᱯᱮ ᱛᱷᱤᱨᱚᱜ ᱢᱮ᱾ ᱟᱢ ᱟᱨ ᱡᱤᱭᱟᱹᱲ ᱫᱚ ᱜᱟᱭᱟᱱ ᱥᱤᱨᱡᱟᱹᱣ ᱫᱚ ᱵᱷᱟᱜᱮ ᱜᱮᱵᱮᱱ ᱵᱟᱲᱟᱭᱟ᱾ ᱱᱚᱝᱠᱟᱧ ᱵᱟᱲᱟᱭ ᱞᱮᱠᱷᱟᱱ ᱰᱟᱠᱛᱟᱨ ᱤᱧᱡᱤᱱᱤᱭᱟᱨ ᱮᱛᱚᱢ ᱠᱟᱛᱮᱧ ᱜᱟᱭᱟᱱ ᱢᱚᱦᱚᱨ ᱨᱮᱜᱮᱧ ᱥᱮᱞᱮᱫ ᱠᱟᱵᱮᱱᱟ᱾ ᱩᱰᱩᱠᱚᱜ, ᱩᱰᱩᱠᱚᱜ ᱵᱮᱱ ᱱᱚᱰᱮ ᱠᱷᱚᱱᱟᱜ᱾ ᱩᱰᱩᱠ ᱪᱟᱞᱟᱜ ᱵᱮᱱ᱾ ᱢᱟᱹᱭ ᱟᱯᱟᱛ, ᱟᱢ ᱴᱷᱮᱱᱤᱧ ᱱᱮᱦᱚᱨᱚᱜ ᱠᱟᱱᱟ, ᱡᱤᱭᱟᱹᱲ ᱟᱨ ᱥᱤᱨᱡᱚᱱ ᱫᱚ ᱟᱞᱚᱢ ᱞᱟᱜᱟ ᱠᱤᱱᱟ᱾ ᱢᱟ ᱨᱩᱣᱟᱹᱲ ᱠᱤᱱ ᱢᱮ, ᱢᱟ ᱨᱩᱣᱟᱹᱲ ᱠᱚᱢ, ᱢᱟ ᱨᱩᱣᱟᱹᱲ ᱠᱚᱢ᱾ ᱨᱩᱣᱟᱹᱲᱮᱱ ᱜᱮ ᱠᱷᱮᱨᱣᱟᱞ ᱵᱚᱭᱦᱟ, ᱤᱧᱟᱹᱜ ᱜᱷᱮᱴ ᱯᱚᱴᱚᱢ ᱫᱤᱥᱟᱹ ᱠᱟᱛᱮ᱾ ᱦᱮᱸ, ᱱᱚᱜᱼᱚᱭ ᱛᱚ, ᱦᱮᱸ, ᱱᱚᱰᱮ ᱜᱤᱧ ᱫᱚᱦᱚ ᱟᱠᱟᱫ ᱛᱤᱧᱟ᱾ ᱦᱮᱸ, ᱱᱚᱣᱟ ᱫᱚ ᱦᱮᱸ, ᱱᱚᱣᱟ ᱫᱚ ᱤᱧᱟᱹᱜ ᱜᱷᱮᱸᱴ ᱯᱚᱴᱚᱢ ᱠᱟᱱ ᱜᱮᱭᱟ᱾ ᱦᱮᱸ, ᱦᱮᱸ, ᱤᱧᱟᱹᱜ ᱜᱷᱮᱸᱴ ᱯᱚᱴᱚᱢ ᱠᱟᱱᱟ᱾ ᱰᱟᱠᱛᱟᱨ ᱵᱟᱹᱵᱩ, ᱰᱟᱠᱛᱟᱨ ᱵᱟᱹᱵᱩ, ᱚᱠᱚᱭ ᱠᱟᱱᱟᱭ? ᱤᱧ ᱫᱟᱫᱟ ᱞᱮᱠᱟᱭ ᱨᱚᱲ ᱠᱟᱱᱟ᱾ ᱱᱩᱭ ᱫᱚ ᱟᱯᱮ ᱨᱮᱱ ᱚᱠᱚᱭ ᱠᱟᱱᱟᱭ, ᱰᱟᱠᱛᱟᱨ ᱵᱟᱹᱵᱩ? ᱢᱟᱹᱭ, ᱢᱟᱹᱭ! ᱫᱟᱫᱟ! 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 ᱢᱟᱹᱭ, ᱟᱢ ᱵᱟᱧᱪᱟᱣ ᱢᱮᱱᱟᱜ ᱢᱮᱜᱮᱭᱟ ᱵᱚᱭᱦᱟ᱾ ᱟᱢᱟᱜ ᱫᱚᱥᱟ ᱫᱚ ᱪᱤᱠᱟᱹᱛᱮ ᱱᱚᱝᱠᱟ ᱦᱩᱭ ᱠᱟᱱ ᱛᱟᱢᱟ ᱵᱚᱭᱦᱟ? ᱟᱢ ᱨᱮ ᱢᱟᱱᱟ ᱡᱩᱞᱩ ᱤᱯᱤᱞ ᱜᱮ ᱤᱬᱤᱡ ᱟᱠᱟᱱᱟ ᱵᱚᱭᱦᱟ᱾ ᱵᱷᱟᱜᱮ ᱥᱮ ᱰᱟᱠᱛᱟᱨ ᱵᱟᱹᱵᱩᱭ ᱛᱟᱦᱮᱸ ᱠᱟᱱᱟ ᱫᱟᱫᱟ, ᱵᱟᱝᱠᱷᱟᱱ ᱤᱧᱟᱹᱜ ᱡᱤᱣᱤ ᱦᱚᱸ᱾ ᱵᱟᱝᱟ ᱢᱟᱹᱭ, ᱵᱟᱝᱟ ᱢᱟᱹᱭ, ᱱᱚᱝᱠᱟ ᱫᱚ ᱟᱞᱚᱢ ᱞᱟᱹᱭᱟ᱾ ᱯᱮᱲᱟ ᱵᱚᱭᱦᱟ, ᱰᱟᱠᱛᱟᱨ ᱵᱟᱹᱵᱩ, ᱟᱯᱮ ᱚᱲᱟᱜ ᱨᱮ ᱢᱤᱥᱨᱟᱧ ᱵᱟᱧᱪᱟᱣ ᱯᱮ ᱫᱚᱦᱚ ᱠᱟᱫᱮᱭᱟ᱾ ᱟᱯᱮ ᱫᱚ ᱢᱟᱹᱱᱢᱤ ᱨᱩᱯᱟᱱ ᱵᱚᱸᱜᱟ ᱜᱮ᱾ ᱧᱮᱞ ᱢᱮ ᱯᱮᱲᱟ ᱵᱚᱭᱦᱟ, ᱩᱯᱨᱩᱢ ᱛᱮᱢ ᱮᱛᱚᱢ ᱮᱫᱟ᱾ ᱱᱩᱭ ᱫᱚ ᱢᱮᱥᱨᱟᱢ ᱯᱚᱭᱨᱟᱱᱤ ᱫᱚ ᱵᱟᱝ ᱠᱟᱱᱟ, ᱱᱩᱭ ᱫᱚ ᱡᱷᱟᱨᱱᱟ ᱠᱟᱱᱟ, ᱡᱷᱟᱨᱱᱟ᱾ ᱫᱟᱫᱟ᱾ ᱟᱨ ᱱᱟᱹᱭ ᱫᱟᱜ ᱠᱷᱚᱱ ᱚᱣᱟᱨ ᱟᱹᱜᱩ ᱠᱟᱫᱮᱭᱟ᱾ ᱵᱟᱝᱟ ᱰᱟᱠᱛᱟᱨ ᱵᱟᱹᱵᱩ, ᱟᱢ ᱫᱚ ᱥᱟᱹᱨᱤ ᱠᱟᱛᱷᱟ ᱫᱚ ᱵᱟᱹᱧ ᱞᱟᱹᱭ ᱠᱟᱫᱟ᱾ ᱡᱷᱟᱨᱱᱟ᱾ ᱤᱧ ᱫᱚ ᱢᱟᱨᱥᱟᱞ ᱢᱤᱥᱨᱟ ᱯᱚᱭᱨᱟᱱᱤ ᱠᱟᱱ ᱜᱤᱭᱟᱹᱧ᱾ ᱦᱟᱦᱟᱲᱟ ᱥᱤᱨᱡᱚᱱᱤᱭᱟᱹ, ᱦᱟᱦᱟᱲᱟ ᱥᱤᱨᱡᱚᱱ᱾ ᱵᱟᱲᱟᱭᱟᱢ ᱰᱟᱠᱛᱟᱨ ᱵᱟᱹᱵᱩ, ᱢᱟᱹᱱᱢᱤ ᱜᱮ ᱢᱤᱫ ᱫᱤᱱ ᱫᱟᱞ ᱜᱚᱡ ᱢᱚᱱᱮ ᱠᱟᱛᱮ ᱱᱟᱹᱭ ᱫᱟᱜ ᱨᱮᱠᱚ ᱵᱚᱦᱮᱞ ᱜᱤᱰᱤ ᱠᱮᱫᱮᱭᱟ᱾ ᱟᱨ ᱢᱟᱹᱱᱢᱤ ᱜᱮ ᱵᱟᱱᱟᱢᱟ ᱰᱟᱨ ᱠᱷᱚᱱ ᱠᱚ ᱵᱟᱧᱪᱟᱣ ᱠᱮᱫᱮᱭᱟ᱾ ᱟᱢ ᱫᱚ ᱪᱟᱸᱫᱚ ᱵᱚᱸᱜᱟ ᱠᱟᱱᱟᱢ ᱰᱟᱠᱛᱟᱨ ᱵᱟᱹᱵᱩ, ᱪᱟᱸᱫᱚ ᱵᱚᱸᱜᱟ ᱠᱟᱱᱟᱢ᱾ ᱪᱮᱫ ᱢᱮᱱ ᱠᱟᱛᱮ ᱡᱮᱧ ᱵᱟᱦᱟᱞ ᱢᱮᱭᱟ? ᱯᱮᱲᱟ ᱵᱚᱭᱦᱟ, ᱵᱚᱠᱚᱧ ᱵᱟᱦᱟᱞᱮ ᱫᱚ ᱵᱟᱝ ᱦᱩᱭᱩᱜ ᱛᱟᱢᱟ᱾ ᱢᱮᱥᱨᱟᱢᱮᱢ ᱧᱟᱢ ᱠᱟᱫᱮᱭᱟ, ᱚᱲᱟᱜ ᱛᱮ ᱤᱫᱤᱭᱮᱢ᱾ ᱦᱳᱭ ᱯᱮᱲᱟ ᱵᱚᱭᱦᱟ, ᱵᱷᱟᱜᱮ ᱥᱮ ᱤᱧᱟᱹᱜ ᱜᱩᱜᱩ ᱢᱚᱱ ᱟᱢᱟᱜ ᱚᱲᱟᱜ ᱨᱤᱧ ᱵᱟᱹᱜᱤᱭᱟᱫ ᱛᱟᱦᱮᱸᱫ᱾ ᱚᱱᱟᱛᱮ ᱛᱮᱦᱮᱧ ᱢᱮᱥᱨᱟᱧ ᱧᱟᱢ ᱨᱩᱣᱟᱹᱲ ᱠᱮᱫᱟ᱾ ᱢᱮᱛᱟᱢ ᱠᱟᱹᱱᱟᱹᱧ ᱛᱚ, ᱧᱟᱢ ᱠᱮᱫᱮᱭᱟᱢ, ᱚᱲᱟᱜ ᱛᱮ ᱤᱫᱤᱭᱮ᱾ ᱟᱫᱚ ᱚᱲᱟᱜ ᱛᱮᱫᱚ ᱵᱟᱝᱟ ᱵᱮᱲᱟ ᱵᱚᱭᱦᱟ, ᱚᱲᱟᱜ ᱛᱮᱫᱚ ᱵᱟᱝ᱾ ᱟᱛᱳ ᱦᱚᱲ ᱰᱟᱹᱱ ᱢᱮᱱ ᱠᱟᱛᱮ ᱠᱚ ᱜᱚᱡ ᱞᱮᱫᱮᱭᱟ᱾ ᱡᱮᱣᱮᱫ ᱡᱚᱠᱷᱚᱱᱤᱧ ᱧᱟᱢ ᱠᱟᱫᱮᱭᱟ, ᱟᱹᱰᱤ ᱥᱟᱸᱜᱮ ᱛᱮᱞᱤᱧ ᱧᱮᱞᱚᱜᱼᱟ, ᱟᱹᱰᱤ ᱥᱟᱸᱜᱮ ᱛᱮᱞᱤᱧ ᱧᱮᱞᱚᱜᱼᱟ᱾ ᱦᱮᱸ ᱯᱚᱭᱨᱟᱱᱤ ᱢᱟᱹᱭ, ᱪᱚᱞᱚ ᱛᱟᱲᱟᱢ ᱢᱮ, ᱟᱹᱰᱤ ᱥᱟᱸᱜᱮ ᱛᱮᱞᱟᱝ ᱧᱮᱞᱚᱜᱼᱟ᱾ ᱵᱤᱫᱟᱹᱭ, ᱵᱤᱫᱟᱹᱭ᱾ ᱵᱤᱫᱟᱹᱭ ᱰᱟᱠᱛᱟᱨ ᱵᱟᱹᱵᱩ᱾ ᱯᱮᱲᱟ ᱵᱚᱭᱦᱟ, ᱦᱟᱯᱮ ᱟᱸᱡᱚᱢ ᱞᱮᱢ᱾ ᱡᱟᱦᱟᱱᱟᱜ ᱮᱢ ᱞᱟᱹᱭᱟ ᱠᱷᱮᱨᱣᱟᱞ ᱵᱚᱭᱦᱟ? ᱦᱮᱸ, ᱡᱚᱛᱚ ᱦᱚᱲ ᱟᱸᱡᱚᱢ ᱯᱮ, ᱡᱚᱛᱚ ᱦᱚᱲ ᱞᱩᱛᱩᱨ ᱯᱮᱨᱮᱡ ᱟᱸᱡᱚᱢ ᱯᱮ᱾ ᱢᱟᱨᱥᱟᱞ ᱢᱮᱥᱨᱟ, ᱯᱚᱭᱨᱟᱱᱤ ᱟᱨ ᱪᱟᱢᱯᱟ ᱫᱚ ᱨᱟᱱ ᱵᱮᱥ ᱠᱤᱱ ᱦᱩᱭᱩᱜ ᱛᱟᱭᱟ ᱱᱩᱭ ᱡᱤᱭᱟᱹᱲ ᱰᱟᱠᱛᱟᱨ᱾ ᱢᱟᱨᱟᱝ ᱫᱟᱫᱟ! ᱤᱧᱤᱧ ᱵᱟᱲᱟᱭᱟ, ᱡᱤᱭᱟᱹᱲ ᱟᱨ ᱥᱤᱨᱡᱚᱱ ᱫᱚ ᱛᱤᱥ ᱦᱚᱸ ᱵᱟᱹᱲᱤᱡ ᱵᱟᱝᱠᱤᱱ ᱠᱟᱹᱢᱤ ᱫᱟᱲᱮᱭᱟᱜᱼᱟ᱾ ᱟᱹᱠᱤᱱ ᱢᱟᱲᱟᱝ ᱨᱮ ᱢᱟᱨᱟᱝ ᱫᱟᱫᱟ ᱦᱩᱭ ᱠᱟᱛᱮ ᱛᱮᱦᱮᱧ ᱟᱹᱵᱤᱱ ᱵᱟᱹᱲᱤᱡ ᱠᱟᱹᱢᱤ ᱛᱤᱧ ᱟᱹᱪᱩᱭᱮᱫ ᱵᱮᱱᱟ᱾ ᱚᱯᱟᱨᱮᱥᱚᱱ ᱛᱟᱭᱚᱢ ᱵᱮᱥᱚᱜ ᱟᱨ ᱵᱟᱹᱠᱤᱱ ᱵᱮᱥᱚᱜ, ᱟᱹᱵᱤᱱ ᱜᱮᱵᱤᱱ ᱵᱟᱯᱞᱟ ᱠᱤᱱᱟ᱾ ᱫᱟᱫᱟ! ᱵᱟᱯᱞᱟ ᱢᱟᱲᱟᱝ ᱠᱩᱞᱤᱭᱮᱢ, 2 ᱞᱟᱠᱷ ᱴᱟᱠᱟ ᱢᱟᱨᱚᱛᱤ ᱮᱢᱵᱮᱥᱤᱰᱟᱨ ᱜᱟᱹᱰᱤ ᱮᱢ ᱠᱮᱭᱟ, ᱟᱨ ᱦᱟᱹᱱᱤ ᱨᱮᱱ ᱢᱟ ᱪᱤᱞᱤ ᱦᱚᱸ ᱵᱟᱹᱱᱩᱜ ᱠᱚᱣᱟ, ᱚᱠᱚᱭᱮ ᱮᱢᱟᱢᱟ? ᱢᱟᱹᱭ ᱮᱸᱜᱟᱛ, ᱱᱚᱣᱟ ᱫᱚ ᱤᱧᱟᱹᱜ ᱢᱚᱱᱮ ᱨᱮᱱᱟᱜ ᱥᱟᱹᱨᱤ ᱠᱟᱛᱷᱟ ᱫᱚ ᱵᱟᱝ ᱠᱟᱱᱟ᱾ ᱰᱟᱠᱛᱟᱨ, ᱤᱧᱡᱤᱱᱤᱭᱟᱨ ᱪᱮᱛᱟᱱ ᱢᱚᱦᱚᱞ ᱛᱮᱠᱤᱱ ᱨᱟᱠᱟᱵ ᱟᱠᱟᱱᱟ, ᱚᱱᱟᱛᱤᱧ ᱵᱤᱰᱟᱹᱣᱮᱫ ᱠᱤᱱ ᱛᱟᱦᱮᱸᱫ᱾ ᱪᱮᱛᱟᱱ ᱢᱚᱦᱚᱞ ᱨᱮᱱᱟᱜ ᱥᱩᱠ ᱧᱟᱢ ᱠᱟᱛᱮ ᱯᱟᱪᱮᱫ ᱟᱵᱚᱣᱟᱜ ᱠᱟᱛᱷᱟ ᱠᱚᱠᱤᱱ ᱦᱤᱲᱤᱧᱮᱫ᱾ ᱫᱟᱫᱟ! ᱵᱟᱝᱟ ᱠᱷᱮᱨᱣᱟᱞ ᱵᱚᱭᱦᱟ, ᱵᱟᱝᱟ᱾ ᱤᱧ ᱨᱮᱱ ᱠᱟᱹᱲᱤ ᱢᱮᱥᱨᱟ ᱰᱟᱠᱛᱟᱨ ᱵᱚᱠᱚᱢ ᱴᱷᱮᱱ ᱜᱚᱝ ᱠᱟᱛᱮ ᱫᱩᱠ ᱫᱷᱟᱹᱫᱤ ᱫᱚ ᱚᱦᱚᱧ ᱞᱟᱫᱮ ᱠᱮᱭᱟ, ᱚᱦᱚᱧ ᱞᱟᱫᱮ ᱠᱮᱭᱟ᱾ ᱪᱚᱞᱚ ᱯᱚᱭᱨᱟᱱᱤ ᱢᱟᱹᱭ, ᱛᱟᱲᱟᱢ ᱢᱮ᱾ ᱟᱞᱟᱝ ᱫᱚ ᱟᱹᱰᱤ ᱥᱟᱺᱜᱤᱧ ᱛᱮᱞᱟᱝ ᱧᱤᱨᱚᱜᱼᱟ, ᱟᱹᱰᱤ ᱥᱟᱺᱜᱤᱧ ᱛᱮᱞᱟᱝ ᱧᱤᱨᱚᱜᱼᱟ᱾ ᱯᱮᱲᱟ ᱵᱚᱭᱦᱟ, ᱵᱚᱠᱚᱧ, ᱢᱮᱥᱨᱟ ᱢᱟ ᱢᱮᱱᱮ ᱚᱯᱟᱨᱮᱥᱚᱱ ᱵᱮᱥ ᱞᱮᱠᱷᱟᱱ ᱟᱢᱮᱨᱤᱠᱟ ᱯᱟᱲᱦᱟᱜ ᱪᱟᱞᱟᱜ ᱮ ᱧᱟᱢᱟ, ᱱᱚᱣᱟ ᱥᱟᱹᱜᱩᱱ ᱢᱩᱦᱤᱢ ᱨᱮᱫᱚ ᱟᱞᱚᱢ ᱠᱮᱪᱮᱫ ᱜᱤᱰᱤ ᱠᱟᱛᱟᱭᱟ᱾ ᱵᱮᱲᱟ ᱵᱚᱭᱦᱟ, ᱪᱟᱸᱫᱚ ᱞᱮᱠᱟᱱ ᱢᱟᱹᱱᱢᱤ, ᱪᱤᱠᱟᱹᱛᱮ ᱠᱟᱛᱷᱟᱧ ᱜᱤᱰᱤ ᱠᱟᱛᱟᱢᱟ? ᱛᱤᱦᱤᱧ ᱜᱮ ᱵᱟᱨᱭᱟ ᱢᱟᱨᱩᱛᱤ ᱜᱟᱹᱰᱤᱧ ᱵᱷᱟᱲᱟ ᱦᱚᱴᱚ ᱠᱟᱜᱼᱟ᱾ ᱜᱟᱯᱟ ᱜᱮ ᱠᱳᱞᱠᱟᱛᱟ ᱛᱮᱵᱚᱱ ᱪᱟᱞᱟᱜᱼᱟ᱾ ᱟᱨ ᱡᱚᱛᱚ ᱦᱚᱲ ᱵᱚᱸᱜᱟ ᱵᱩᱨᱩ ᱴᱷᱮᱱ ᱵᱚᱱ ᱱᱮᱦᱚᱨᱚᱜᱼᱟ, ᱯᱚᱭᱨᱟᱱᱤ ᱟᱨ ᱪᱟᱢᱯᱟ ᱫᱚᱠᱤᱱ ᱵᱮᱥ ᱨᱩᱣᱟᱹᱲᱚᱜ ᱢᱟ, ᱵᱮᱥ ᱨᱩᱣᱟᱹᱲᱚᱜ ᱢᱟ᱾ ᱪᱚᱞᱚ, ᱱᱤᱛᱚᱜ ᱫᱚ ᱚᱲᱟᱜ ᱥᱮᱫ ᱵᱚᱱ ᱡᱤᱨᱟᱹᱣ ᱞᱮᱱ ᱜᱮ᱾ ᱦᱮᱸ, ᱛᱟᱭ ᱜᱮ ᱪᱚᱞᱚ᱾ ᱪᱚᱞᱚ᱾ ᱵᱤᱫᱞᱟᱹᱭ, ᱦᱟᱱᱮ ᱠᱚᱭᱚᱜ ᱢᱮ᱾ ᱦᱟᱱᱮ ᱛᱚᱨᱟ ᱯᱩᱞᱤᱥ ᱵᱷᱮᱱ ᱦᱤᱡᱩᱜ ᱠᱟᱱᱟ᱾ ᱦᱮᱸ᱾ ᱥᱩᱭᱤᱪ ᱫᱟᱵᱟᱣ ᱞᱟᱹᱜᱤᱫ ᱛᱮ ᱨᱮᱰᱤ ᱢᱮ᱾ ᱦᱮᱸ, ᱥᱟᱞᱟ ᱫᱟᱨᱚᱜᱟ, ᱟᱞᱮ ᱜᱮᱝ ᱨᱮᱱ ᱟᱹᱰᱤ ᱦᱚᱲ ᱜᱮ ᱟᱢ ᱫᱚ ᱡᱮᱞ ᱨᱮᱱᱟᱜ ᱜᱷᱟᱹᱞᱮᱢ ᱚᱨ ᱦᱚᱪᱚᱭᱮᱫ ᱠᱚᱣᱟ᱾ ᱥᱟᱞᱟ, ᱛᱤᱦᱤᱧ ᱫᱚ ᱟᱢ ᱦᱚᱸ ᱫᱟᱨᱚᱜᱟ ᱟᱞᱮᱭᱟᱜ ᱚᱱᱟ ᱛᱚᱯᱟ ᱵᱚᱢᱟ ᱛᱮ ᱟᱢ ᱦᱚᱸ ᱡᱚᱢᱨᱟᱡᱟᱜ ᱜᱷᱟᱹᱱᱤᱢ ᱚᱨᱟ᱾ ᱵᱤᱫᱞᱟᱹᱭ, ᱦᱮᱸ᱾ ᱥᱩᱭᱤᱪ ᱫᱟᱵᱟᱣ ᱞᱟᱹᱜᱤᱫ ᱛᱮ ᱨᱮᱰᱤ ᱢᱮ᱾ ᱩᱠᱩᱨ? ᱳ, ᱦᱮᱸ, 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 ᱚᱸᱰᱮ ᱛᱚ, ᱚᱸᱰᱮ᱾ ᱚᱱᱟ ᱛᱟᱭᱚᱢ ᱨᱮ ᱟᱨᱚ ᱵᱟᱨᱭᱟ ᱯᱟᱵᱽᱞᱤᱠ ᱜᱟᱹᱰᱤ ᱧᱮᱞᱚᱜ ᱠᱟᱱ ᱫᱚ᱾ ᱦᱤᱡᱩᱜ ᱠᱟᱱᱟ ᱚᱸᱰᱮ᱾ ᱯᱟᱵᱽᱞᱤᱠ ᱜᱟᱹᱰᱤ? ᱦᱮᱸ, ᱦᱮᱸ, ᱚᱸᱰᱮ, ᱚᱸᱰᱮ᱾ ᱯᱟᱵᱽᱞᱤᱠ ᱜᱟᱹᱰᱤ ᱢᱟ ᱛᱚ ᱛᱟᱭᱚᱢ ᱨᱮ ᱢᱮᱱᱟᱜᱼᱟ᱾ ᱦᱮᱸ᱾ ᱯᱩᱞᱤᱥ ᱵᱷᱮᱱ ᱛᱚ ᱞᱟᱦᱟ ᱨᱮ ᱢᱮᱱᱟᱜᱼᱟ᱾ ᱦᱮᱸ᱾ ᱛᱚᱵᱮ ᱟᱵᱚᱣᱟᱜ ᱚᱱᱟ ᱛᱚᱯᱟ ᱵᱚᱢᱟ ᱛᱮ ᱦᱮᱸ᱾ ᱯᱩᱞᱤᱥ ᱵᱷᱮᱱ ᱫᱚ ᱪᱚᱴ ᱨᱮ ᱨᱤᱯᱤ ᱨᱤᱯᱤ ᱩᱰᱟᱹᱜᱼᱟ᱾ ᱥᱟᱞᱟ ᱫᱟᱨᱚᱜᱟ, ᱥᱚᱱᱛᱨᱟᱥᱮᱢ ᱵᱚᱱᱫᱚᱭᱟ, ᱛᱤᱦᱤᱧ ᱫᱚᱢ ᱧᱮᱞ ᱧᱟᱢᱟ ᱥᱚᱱᱛᱨᱟᱥᱟᱜ ᱟᱥᱚᱞ ᱨᱩᱯ᱾ ᱫᱮᱞᱟ! ᱫᱮᱞᱟ! ᱦᱤᱡᱩᱜ ᱢᱮ, ᱦᱤᱡᱩᱜ ᱢᱮ᱾ ᱫᱮᱞᱟ! ᱦᱮᱸ, ᱦᱤᱡᱩᱜ ᱢᱮ᱾ ᱥᱮᱴᱮᱨᱮᱱᱟ᱾ ᱟᱨ ᱠᱟᱹᱴᱤᱡ᱾ ᱜᱚᱡ ᱮᱱᱟ᱾ ᱟᱨ ᱠᱟᱹᱴᱤᱡ᱾ ᱜᱚᱡ ᱮᱱᱟ᱾ ᱟᱨ ᱠᱟᱹᱴᱤᱡ᱾ ᱫᱟᱵᱟᱣ ᱢᱮ, ᱫᱟᱵᱟᱣ ᱢᱮ, ᱫᱟᱵᱟᱣ ᱢᱮ᱾ ᱜᱟᱹᱰᱤ ᱮᱭ! ᱵᱟᱭᱟ! ᱦᱮᱸ? ᱮᱴᱟᱜ ᱜᱟᱹᱰᱤ ᱵᱟᱥ ᱠᱟᱱᱟ ᱵᱟᱭᱟ᱾ ᱦᱮᱸ, ᱦᱮᱸ, ᱚᱱᱟ ᱯᱩᱞᱤᱥ ᱜᱟᱹᱰᱤ ᱠᱷᱚᱱ ᱚᱱᱟ ᱯᱟᱵᱽᱞᱤᱠ ᱜᱟᱹᱰᱤ ᱜᱮ ᱞᱟᱦᱟᱣ ᱠᱟᱱᱟ᱾ ᱪᱚᱞᱚ, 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 ᱟᱫᱚ ᱪᱚᱞᱚ᱾ ᱢᱟ ᱮᱱᱠᱷᱟᱱ ᱟᱞᱮ ᱢᱤᱫ ᱦᱩᱰᱤᱧᱟᱜ ᱱᱚᱰᱮ ᱜᱮᱞᱮ ᱠᱮᱪᱮᱫ ᱠᱮᱫᱟ᱾